ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱟᱹᱭᱥᱟᱹᱠᱷ ᱵᱚᱸᱜᱟ ᱨᱮᱭᱟᱜ 5 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱯᱚᱪᱷᱤᱢ ᱵᱟᱝᱞᱟ ᱯᱚᱱᱚᱛ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱵᱷᱳᱴ ᱨᱮᱭᱟᱜ ᱯᱨᱚᱪᱟᱨ ᱢᱩᱪᱟᱹᱫ ᱛᱮ ᱟᱨ ᱢᱟᱛᱨᱚ ᱵᱟᱨᱥᱤᱧ ᱦᱮᱱᱟᱜ ᱟᱠᱟᱫᱟ᱾ ᱢᱮᱭᱟᱝ ᱛᱟᱨᱟᱥᱤᱧ ᱜᱮ ᱱᱚᱣᱟ ᱠᱷᱮᱯ ᱨᱮᱭᱟᱜ ᱯᱨᱚᱪᱟᱨ ᱯᱚᱨᱵᱚ ᱫᱚ ᱢᱩᱪᱟᱹᱫᱚᱜᱼᱟ᱾ ᱱᱚᱣᱟ ᱠᱷᱮᱯ ᱨᱮ ᱵᱷᱳᱴ ᱟᱛᱟᱝᱚᱜᱼᱟ ᱫᱟᱨᱟᱠᱟᱱ 23 ᱢᱟᱹᱦᱤᱛ 152 ᱜᱚᱴᱟᱝ ᱟᱥᱚᱱ ᱨᱮ ᱵᱟᱠᱷᱨᱟ ᱛᱮ᱾ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱟᱯᱷᱟᱝ ᱛᱷᱚᱠ ᱞᱤᱰᱟᱨ ᱠᱚ ᱵᱷᱳᱴᱟᱨ ᱠᱚᱣᱟᱜ ᱢᱚᱱᱮ ᱧᱟᱢ ᱞᱟᱹᱜᱤᱫ ᱛᱮ ᱛᱮᱦᱮᱧ ᱢᱤᱴᱤᱝ ᱢᱤᱪᱷᱤᱞ, ᱡᱚᱱᱚᱥᱚᱵᱷᱟ ᱠᱚ ᱠᱚᱨᱟᱣᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱯᱚᱱᱚᱛ ᱨᱮ ᱯᱩᱱᱭᱟ ᱡᱚᱱᱚᱥᱚᱵᱷᱟᱭ ᱠᱚᱨᱟᱣ ᱠᱮᱫᱟ ᱫᱚᱞ ᱨᱮᱱ ᱨᱟᱹᱥᱤᱭᱟᱹ ᱠᱚᱣᱟᱜ ᱥᱟᱯᱳᱨᱴ ᱛᱮ᱾ ᱛᱨᱤᱱᱚᱢᱩᱞ ᱠᱚᱝᱜᱨᱮᱥ, ᱠᱚᱝᱜᱨᱮᱥ ᱠᱤᱱᱟᱜ ᱥᱚᱲᱚᱡᱚᱱᱛᱨᱚ ᱛᱮᱜᱮ ᱛᱤᱨᱞᱟᱹ ᱠᱚᱣᱟᱜ ᱟᱥᱚᱱ ᱥᱚᱝᱨᱚᱠᱷᱚᱱ ᱮᱢᱟᱱ ᱱᱟᱨᱤ ᱥᱚᱠᱛᱤ ᱵᱚᱱᱫᱚᱱ ᱥᱚᱝᱥᱳᱫᱷᱚᱱᱤ ᱵᱤᱞ ᱥᱚᱝᱥᱚᱫ ᱨᱮ ᱵᱟᱝ ᱯᱟᱥ ᱟᱠᱟᱱᱟ ᱢᱮᱱᱛᱮ ᱢᱟᱨᱟᱝ ᱢᱚᱱᱛᱨᱤ ᱵᱟᱪᱷᱱᱟᱣᱱᱤ ᱯᱨᱚᱪᱟᱨ ᱨᱮ ᱵᱟᱸᱠᱩᱲᱟ ᱨᱮᱭᱟᱜ ᱵᱚᱲᱡᱚᱲᱟ ᱨᱮ ᱥᱟᱯᱲᱟᱣ ᱡᱚᱢᱮᱞᱟᱭ ᱨᱮᱭ ᱢᱚᱱᱛᱚᱵᱵᱚ ᱟᱠᱟᱫᱟ᱾ ᱠᱮᱱᱫᱨᱤᱭᱚ ᱢᱚᱱᱛᱨᱤ ᱵᱤᱡᱮᱯᱤ ᱨᱮᱱ ᱢᱟᱱᱚᱛᱟᱱ ᱡᱮᱯᱤ ᱱᱟᱰᱰᱟ, ᱢᱟᱱᱚᱛᱟᱱ ᱨᱟᱡᱽᱱᱟᱛᱷ ᱥᱤᱝ ᱟᱨ ᱫᱚᱞ ᱨᱮᱱ ᱥᱚᱵᱷᱟᱯᱚᱛᱤ ᱱᱤᱛᱤᱱ ᱱᱚᱵᱤᱱ ᱛᱟᱠᱚ ᱦᱚᱸ ᱯᱚᱱᱚᱛ ᱨᱮᱭᱟᱜ ᱡᱩᱫᱟᱹ ᱡᱩᱫᱟᱹ ᱴᱷᱟᱶ ᱨᱮ ᱠᱚ ᱯᱨᱚᱪᱟᱨ ᱠᱮᱫᱟ᱾ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱛᱮᱦᱮᱧ ᱦᱩᱜᱽᱞᱤ ᱨᱮᱭᱟᱜ ᱛᱟᱨᱚᱠᱮᱥᱥᱚᱨ, ᱯᱩᱨᱵᱚ ᱵᱚᱨᱫᱷᱚᱢᱟᱱ ᱨᱮᱭᱟᱜ ᱠᱟᱞᱱᱟ, ᱢᱚᱱᱛᱮᱥᱥᱚᱨ ᱟᱨ ᱵᱚᱨᱫᱷᱚᱢᱟᱱ ᱫᱚᱠᱷᱤᱱ ᱨᱮ ᱫᱚᱞ ᱨᱮᱱ ᱨᱟᱹᱥᱤᱭᱟᱹ ᱠᱚᱣᱟᱜ ᱥᱟᱯᱳᱨᱴ ᱛᱮ ᱵᱟᱪᱷᱱᱟᱣᱱᱤ ᱯᱨᱚᱪᱟᱨ ᱡᱚᱱᱚᱥᱚᱵᱷᱟᱭ ᱠᱚᱨᱟᱣ ᱠᱮᱫᱟ᱾ ᱵᱟᱢ, ᱠᱚᱝᱜᱨᱮᱥ ᱥᱟᱶᱛᱮ ᱟᱨᱦᱚᱸ ᱮᱴᱟᱜ ᱨᱟᱡᱽᱟᱹᱨᱤ ᱫᱚᱞ ᱠᱚᱦᱚᱸ ᱯᱳᱭᱞᱳ ᱠᱷᱮᱯ ᱨᱮᱱᱟᱜ ᱵᱷᱳᱴ ᱨᱮ ᱞᱟᱹᱜᱤᱫ ᱛᱮ ᱯᱨᱚᱪᱟᱨ ᱨᱮᱠᱚ ᱥᱮᱞᱮᱫ ᱟᱠᱟᱱᱟ᱾ ᱢᱤᱴᱤᱝ ᱢᱤᱪᱷᱤᱞ ᱥᱟᱶ ᱥᱟᱶᱛᱮ ᱚᱲᱟᱜ ᱚᱲᱟᱜ ᱥᱮᱱ ᱠᱟᱛᱮ ᱯᱨᱚᱪᱟᱨ ᱪᱮᱛᱟᱱ ᱨᱮ ᱡᱳᱨ ᱠᱚ ᱮᱢ ᱟᱠᱟᱫᱟ᱾ ᱱᱚᱛᱮ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱮᱠᱥ ᱦᱮᱱᱰᱮᱞ ᱨᱮ ᱦᱚᱞᱟᱱᱚᱜ ᱢᱟᱨᱟᱝ ᱢᱚᱱᱛᱨᱤᱭᱟᱜ ᱡᱟᱹᱛᱤ ᱩᱫᱽᱫᱮᱥᱥᱚ ᱛᱮ ᱮᱢ ᱵᱷᱟᱥᱚᱱ ᱟᱹᱰᱤ ᱜᱮ ᱫᱩᱨᱵᱷᱟᱜᱽᱜᱚᱡᱚᱱᱚᱠ ᱢᱮᱱᱛᱮᱭ ᱢᱚᱱᱛᱚᱵᱵᱚ ᱟᱠᱟᱫᱟ᱾ ᱢᱮᱱ ᱟᱠᱟᱫᱟᱭ, ᱥᱚᱛᱚᱛᱟ ᱥᱟᱶᱛᱮ ᱵᱤᱥᱚᱭᱴᱟᱜ ᱵᱟᱝ ᱥᱟᱵ ᱨᱟᱠᱟᱵ ᱠᱟᱛᱮ ᱵᱟᱫᱟᱞ ᱛᱮ ᱫᱤᱥᱚᱢᱮ ᱵᱤᱵᱷᱨᱟᱱᱛᱚᱭᱮᱫᱟ᱾ ᱵᱟᱪᱷᱚᱱ ᱠᱚᱢᱤᱥᱚᱱ ᱫᱚ ᱯᱚᱥᱪᱤᱢ ᱵᱟᱝᱞᱟ ᱨᱮ ᱵᱷᱳᱴᱟᱨ ᱠᱚ ᱥᱮᱞᱮᱫ ᱠᱟᱜ ᱨᱮᱱᱟᱜ ᱱᱟᱣᱟᱱ ᱞᱤᱥᱴ ᱮ ᱥᱚᱫᱚᱨ ᱟᱠᱟᱫᱟ᱾ ᱦᱮᱯᱮᱨᱤᱭᱟᱹ ᱡᱚᱢᱟᱜ ᱨᱮᱱᱟᱜ ᱢᱩᱪᱟᱹᱫ ᱫᱤᱱ ᱫᱷᱟᱹᱵᱤᱡ ᱛᱮ ᱠᱷᱚᱥᱲᱟ ᱵᱷᱳᱴᱟᱨ ᱞᱤᱥᱴ ᱮ ᱥᱚᱫᱚᱨ ᱞᱮᱫ ᱛᱟᱦᱮᱸ ᱠᱟᱱ, ᱚᱱᱟ ᱥᱟᱶᱛᱮ ᱟᱨᱦᱚᱸ 5 ᱞᱟᱠᱷ ᱱᱟᱣᱟᱱ ᱵᱷᱳᱴᱟᱨᱟᱜ ᱧᱩᱛᱩᱢ ᱚᱱᱟᱨᱮ ᱥᱮᱞᱮᱫ ᱠᱟᱱᱟ᱾ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ, ᱯᱷᱚᱨᱢ 6 ᱯᱮᱨᱮᱡ ᱛᱟᱞᱟᱛᱮ 7 ᱞᱟᱠᱷ ᱱᱟᱣᱟ ᱠᱟᱨᱛᱮ ᱵᱷᱳᱴᱟᱨ ᱨᱮᱱᱟᱜ ᱠᱚ ᱟᱵᱮᱫᱚᱱ ᱞᱮᱫᱟ᱾ ᱚᱱᱟ ᱢᱩᱫᱽᱨᱮ ᱡᱳᱜᱽᱜᱚ ᱦᱚᱲ ᱠᱚᱣᱟᱜ ᱧᱩᱛᱩᱢ ᱵᱷᱳᱴᱟᱨ ᱞᱤᱥᱴ ᱨᱮ ᱥᱮᱞᱮᱫ ᱟᱠᱟᱱᱟ᱾ ᱛᱮᱦᱮᱧ ᱫᱚ ᱚᱠᱠᱷᱚᱭ ᱛᱨᱤᱛᱤᱭᱟ᱾ ᱥᱟᱹᱜᱩᱱ ᱫᱤᱱ ᱨᱮ ᱛᱮᱦᱮᱧ ᱥᱤᱫᱽᱫᱷᱤᱫᱟᱛᱟ ᱜᱚᱱᱮᱥ ᱟᱨ ᱫᱷᱚᱱ ᱫᱩᱨᱤᱵᱽ ᱨᱮᱱ ᱫᱮᱵᱤ ᱟᱭᱳ ᱞᱚᱠᱠᱷᱤ ᱛᱟᱹᱠᱤᱱ ᱠᱚ ᱫᱮᱵᱟ ᱥᱮᱵᱟ ᱟᱹᱠᱤᱱ ᱠᱟᱱᱟ᱾ ᱵᱮᱯᱟᱨ ᱵᱟᱹᱱᱤᱡᱽ ᱥᱟᱶᱛᱮ ᱡᱚᱯᱚᱲ ᱢᱟᱹᱱᱢᱤ ᱠᱚ ᱛᱮᱦᱮᱧᱟᱜ ᱫᱤᱱ ᱫᱚ ᱥᱚᱢᱨᱤᱫᱷᱤ ᱥᱳᱵᱷᱟᱜᱽᱜᱚ ᱨᱮᱱᱟᱜ ᱫᱤᱱ ᱞᱮᱠᱟᱛᱮ ᱞᱮᱠᱷᱟᱜᱼᱟ᱾ ᱱᱚᱣᱟ ᱫᱤᱱ ᱨᱮᱦᱚᱸ ᱵᱟᱝᱞᱟ ᱱᱟᱣᱟ ᱥᱮᱨᱢᱟ ᱞᱮᱠᱟ ᱦᱟᱞ ᱠᱷᱟᱛᱟ ᱚᱱᱩᱥᱴᱷᱟᱱ ᱦᱚᱸᱠᱚ ᱥᱟᱯᱲᱟᱣᱟ ᱡᱩᱫᱟᱹ ᱡᱩᱫᱟᱹ ᱫᱚᱠᱟᱱ, ᱵᱮᱵᱽᱥᱟ ᱯᱨᱚᱛᱤᱥᱴᱷᱟᱱ ᱠᱚ᱾ ᱚᱠᱠᱷᱚᱭ ᱛᱨᱤᱛᱤᱭᱟ ᱥᱟᱹᱜᱩᱱ ᱫᱤᱱ ᱨᱮ ᱵᱮᱵᱽᱥᱟᱭᱤ ᱠᱚ ᱡᱩᱫᱟᱹ ᱡᱩᱫᱟᱹ ᱫᱮᱵ ᱫᱮᱵᱤ ᱢᱚᱱᱫᱤᱨ ᱠᱚᱨᱮ ᱦᱚᱸ ᱠᱚ ᱯᱩᱡᱟᱹ ᱠᱚ ᱮᱢᱟ᱾ ᱯᱟᱹᱧᱡᱤ ᱥᱮ ᱯᱚᱧᱡᱤᱠᱟ ᱞᱮᱠᱟᱨᱮ ᱵᱟᱹᱭᱥᱟᱹᱠᱷ ᱪᱟᱸᱫᱳ ᱨᱮᱭᱟᱜ ᱥᱩᱠᱞᱚ ᱯᱚᱠᱠᱷᱚᱣᱟᱜ ᱛᱨᱤᱛᱤᱭᱟ ᱨᱮ ᱯᱟᱞᱟᱣᱚᱜᱼᱟ ᱚᱠᱠᱷᱚᱭ ᱛᱨᱤᱛᱤᱭᱟ᱾ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱱᱟᱭ ᱱᱟᱯᱟᱭ ᱛᱮ ᱠᱚᱨᱟᱣ ᱫᱤᱥᱟᱹ ᱵᱟᱪᱷᱚᱱ ᱠᱚᱢᱤᱥᱚᱱ ᱫᱚ ᱠᱚᱰᱨᱟ ᱵᱮᱵᱚᱥᱛᱷᱟᱭ ᱦᱟᱛᱟᱣ ᱟᱠᱟᱫᱟ᱾ ᱵᱩᱛᱷ ᱱᱤᱨᱟᱯᱚᱛᱛᱟ ᱨᱮ ᱯᱩᱱ ᱪᱚᱠ ᱛᱮ ᱵᱩᱛᱷ 100 ᱢᱤᱴᱟᱨ ᱮᱞᱟᱠᱟ ᱞᱚᱠᱠᱷᱚᱱ ᱨᱮᱠᱷᱟ ᱫᱟᱜᱽ ᱛᱟᱦᱮᱱᱟ, ᱚᱱᱟ ᱥᱤᱢᱟᱹ ᱵᱷᱤᱛᱤᱨ ᱨᱮ ᱤᱠᱷᱟᱹᱱ ᱵᱷᱳᱴᱟᱨ ᱠᱚᱜᱮ ᱠᱚ ᱵᱚᱞᱚ ᱫᱟᱲᱮᱭᱟᱜᱼᱟ᱾ ᱛᱟᱢᱤᱞᱱᱟᱲᱩ ᱨᱮᱦᱚᱸ ᱯᱨᱚᱪᱟᱨ ᱩᱯᱩᱪᱷᱟᱹᱱ ᱯᱚᱨᱵᱚ ᱫᱚ ᱢᱮᱭᱟᱝᱚᱜ ᱢᱩᱪᱟᱹᱫᱚᱜ ᱠᱟᱱᱟ᱾ ᱚᱱᱟ ᱞᱟᱦᱟ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱟᱯᱷᱟᱝ ᱛᱷᱚᱠ ᱞᱤᱰᱟᱨ ᱠᱚ ᱡᱩᱫᱟᱹ ᱡᱩᱫᱟᱹ ᱴᱷᱟᱶ ᱠᱚᱨᱮ ᱡᱚᱱᱚᱥᱚᱵᱷᱟ, ᱨᱳᱰ ᱥᱳ ᱮᱢᱟᱱ ᱠᱚ ᱠᱚᱨᱟᱣᱮᱫ ᱠᱟᱱᱟ ᱢᱮᱱᱛᱮ ᱵᱟᱰᱟᱭ ᱟᱠᱟᱱᱟ᱾ ᱩᱛᱛᱚᱨ ᱵᱚᱝᱜᱚ ᱨᱮᱭᱟᱜ ᱯᱨᱟᱭ ᱡᱷᱚᱛᱚᱢ ᱡᱮᱞᱟ ᱨᱮᱜᱮ ᱦᱚᱞᱟ ᱛᱤᱠᱤᱱ ᱛᱟᱭᱚᱢ ᱠᱷᱚᱱ ᱚᱸᱜᱷᱮ ᱟᱸᱜᱮ ᱥᱮᱨᱢᱟ ᱡᱟᱹᱲᱤ ᱛᱮ ᱢᱟᱹᱱᱢᱤᱭᱟᱜ ᱥᱟᱹᱵᱤᱠ ᱡᱤᱭᱚᱱ ᱴᱷᱟᱠᱮᱫᱚᱜ ᱠᱟᱱᱟ᱾ ᱟᱹᱰᱤ ᱜᱟᱱ ᱱᱟᱹᱭ ᱨᱮᱱᱟᱜ ᱫᱟᱜ ᱥᱤᱢᱟᱹ ᱵᱟᱹᱲᱛᱤ ᱟᱠᱟᱱᱟ ᱢᱮᱱᱛᱮ ᱠᱷᱚᱵᱚᱨ᱾ ᱛᱮᱦᱮᱧ ᱦᱚᱸ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱟᱞᱤᱯᱩᱨ ᱫᱩᱣᱟᱨ, ᱠᱳᱪᱵᱤᱦᱟᱨ ᱡᱮᱞᱟ ᱨᱮ ᱦᱟᱫᱟᱨ ᱦᱚᱭ, ᱦᱩᱰᱩᱨ ᱵᱤᱡᱽᱞᱤ ᱟᱛᱮ ᱥᱮᱨᱢᱟ ᱡᱟᱹᱲᱤ ᱨᱮᱱᱟᱜ ᱥᱟᱥᱟᱝ ᱥᱚᱱᱛᱚᱨ ᱵᱟᱨᱛᱟ ᱦᱮᱱᱟᱜ ᱟᱠᱟᱫᱟ᱾ ᱫᱚᱠᱷᱤᱱ ᱵᱚᱝᱜᱚ ᱨᱮᱫᱚ ᱫᱟᱨᱟᱠᱟᱱ 5 ᱢᱟᱦᱟ ᱱᱚᱝᱠᱟ ᱜᱮ ᱦᱚᱭ ᱦᱤᱸᱥᱤᱫ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ᱾ ᱠᱳᱞᱠᱟᱛᱟ ᱨᱮᱭᱟᱜ ᱤᱰᱮᱱ ᱜᱟᱨᱰᱮᱱᱥ ᱨᱮ ᱦᱩᱭᱩᱜ ᱠᱟᱱ IPL cricket match ᱨᱮ ᱛᱮᱦᱮᱧ ᱠᱳᱞᱠᱟᱛᱟ ᱱᱟᱭᱤᱴ ᱨᱟᱭᱰᱟᱨᱥ ᱟᱨ ᱨᱟᱡᱚᱥᱛᱷᱟᱱ ᱨᱚᱭᱟᱞᱥ ᱠᱤᱱ ᱧᱟᱯᱟᱢ ᱟᱠᱟᱱᱟ᱾ ᱴᱚᱥ ᱨᱮ ᱡᱤᱛᱟᱹᱣ ᱠᱟᱛᱮ ᱨᱟᱡᱚᱥᱛᱷᱟᱱ ᱨᱚᱭᱟᱞᱥ ᱯᱩᱭᱞᱩ ᱛᱮᱭ ᱵᱮᱴ ᱠᱮᱫᱟ᱾ ᱠᱳᱞᱠᱟᱛᱟ ᱱᱟᱭᱤᱴ ᱨᱟᱭᱰᱟᱨᱥ ᱴᱷᱮᱱ ᱡᱤᱛᱠᱟᱹᱨ ᱞᱟᱹᱜᱤᱫ ᱛᱮ 156 ᱨᱟᱱ ᱨᱮᱱᱟᱜ ᱡᱚᱥ ᱦᱤᱰᱟᱹᱭ ᱫᱚᱦᱚ ᱟᱠᱟᱫᱟ᱾ ᱛᱟᱭᱚᱢ ᱠᱳᱞᱠᱟᱛᱟ ᱱᱟᱭᱤᱴ ᱨᱟᱭᱰᱟᱨᱥ ᱮ ᱵᱮᱴ ᱮᱫᱟ᱾ 5 ᱴᱟᱲᱟᱝ 54 ᱴᱤᱲᱤᱡ ᱫᱷᱟᱹᱵᱤᱡ ᱛᱮ 2 ᱳᱵᱷᱟᱨ 4 ᱵᱚᱞ ᱨᱮ 2 ᱩᱭᱠᱮᱴ ᱯᱩᱪᱩᱡ 20 ᱠᱚ ᱨᱟᱱ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱜᱟᱞᱢᱟᱨᱟᱣ ᱨᱮᱫᱚ ᱠᱤᱱ ᱥᱮᱞᱮᱫᱚᱜ ᱠᱟᱱᱟ ᱨᱚᱵᱤᱞᱟᱞ ᱴᱩᱰᱩ ᱟᱨ ᱥᱤᱛᱟᱨᱟᱢ ᱵᱟᱥᱠᱮ᱾ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱥᱮᱴᱮᱨ ᱢᱮᱱᱟᱜ ᱟᱠᱟᱫᱮᱭᱟ ᱨᱚᱵᱤᱞᱟᱞ ᱴᱩᱰᱩ ᱜᱚᱢᱠᱮ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ᱾ ᱱᱚᱰᱮ ᱞᱟᱹᱭ ᱛᱚᱨᱟ ᱦᱩᱭᱩᱜ ᱠᱟᱱᱟ, ᱴᱩᱰᱩ ᱜᱚᱢᱠᱮ ᱫᱚ ᱧᱩᱢᱟᱱ ᱜᱟᱭᱟᱱ ᱚᱱᱚᱞᱤᱭᱟᱹ ᱥᱩᱢᱩᱝ ᱫᱚ ᱵᱟᱝ ᱠᱟᱱᱟᱭ, ᱚᱵᱷᱤᱱᱚᱭ ᱥᱮᱫ ᱛᱮᱦᱚᱸ ᱟᱭᱟᱜ ᱠᱟᱨᱫᱷᱟᱹᱱᱤᱭ ᱥᱚᱫᱚᱨ ᱟᱠᱟᱫᱟ᱾ ᱮᱛᱚᱦᱚᱵ ᱥᱮᱱᱟᱜ ᱨᱮᱰᱤᱭᱳ ᱜᱟᱭᱟᱱ ᱢᱮᱱᱫᱚ ᱠᱩᱠᱞᱤ, ᱛᱤᱞᱠᱟᱹ ᱢᱟᱹᱡᱷᱤ, ᱨᱩᱛᱩᱡ ᱢᱩᱨᱞᱤ, ᱱᱚᱝᱠᱟᱱᱟᱜ ᱨᱮᱰᱤᱭᱳ ᱜᱟᱭᱟᱱ ᱠᱚᱨᱮ ᱚᱵᱷᱤᱱᱚᱭ ᱦᱚᱸ ᱚᱵᱷᱤᱱᱚᱭ ᱠᱟᱛᱮ ᱟᱭᱟᱜ ᱠᱟᱨᱫᱷᱟᱹᱱᱤᱭ ᱥᱚᱫᱚᱨ ᱟᱠᱟᱫᱟ᱾ ᱜᱚᱢᱠᱮ, ᱱᱚᱰᱮ ᱞᱟᱹᱭ ᱟᱵᱚᱱ ᱢᱮ, ᱱᱤᱛᱚᱜ ᱟᱢᱟᱜ ᱩᱢᱮᱨ ᱫᱚ ᱛᱤᱱᱟᱹᱜ ᱦᱩᱭᱮᱱ ᱛᱟᱢᱟ? ᱤᱧᱟᱹᱜ ᱩᱢᱮᱨ ᱫᱚ ᱱᱚᱣᱟ ᱰᱤᱥᱮᱢᱵᱚᱨ ᱪᱟᱸᱫᱳ ᱨᱮᱜᱮ 75᱾ ᱟᱪᱪᱷᱟ, 75 ᱥᱮᱨᱢᱟ ᱩᱢᱮᱨ ᱯᱟᱨᱚᱢ ᱠᱤᱫᱟᱹᱧ᱾ ᱟᱨ ᱱᱤᱛᱚᱜ ᱫᱚ ᱪᱟᱞᱟᱜ ᱠᱟᱱ ᱛᱤᱧᱟᱹ 76 ᱥᱮᱨᱢᱟ᱾ ᱜᱚᱢᱠᱮ, ᱠᱟᱹᱴᱤᱡ ᱟᱢ ᱵᱟᱵᱚᱛ ᱞᱟᱹᱭ ᱟᱵᱚᱱ ᱢᱮ, ᱟᱢᱟᱜ ᱚᱲᱟᱜ ᱚᱠᱟᱨᱮ? ᱠᱟᱹᱴᱤᱡ᱾ ᱤᱧ ᱫᱚ ᱡᱟᱦᱟᱸ ᱱᱤᱛᱚᱜ ᱮᱱᱛᱮ ᱱᱟᱢᱟᱞ ᱫᱤᱥᱚᱢ ᱠᱚ ᱢᱮᱛᱟᱜ, ᱯᱩᱨᱵᱚ ᱵᱚᱨᱫᱷᱚᱢᱟᱱ ᱡᱮᱞᱟ ᱨᱮᱱ ᱠᱟᱞᱱᱟ ᱛᱷᱟᱱᱟ ᱞᱟᱛᱟᱨ ᱵᱟᱫᱞᱟ ᱚᱧᱪᱚᱞ ᱨᱮᱱ ᱱᱚᱣᱟᱲᱟ ᱜᱳᱣᱟᱲᱟ ᱟᱛᱳ ᱨᱮᱱ ᱦᱚᱲ ᱠᱟᱹᱱᱟᱹᱧ᱾ ᱛᱮᱦᱮᱧ ᱟᱞᱮ ᱱᱚᱛᱮ ᱯᱨᱟᱭ ᱯᱩᱱ ᱯᱤᱲᱦᱤ ᱞᱮ ᱦᱮᱡ ᱟᱠᱟᱱᱟ᱾ ᱟᱥᱚᱞ ᱚᱲᱟᱜ ᱛᱟᱞᱮ ᱫᱚ ᱜᱳᱣᱟᱞᱛᱳᱲ ᱠᱷᱚᱱ ᱡᱟᱦᱟᱸ ᱠᱚ ᱢᱮᱛᱟᱜ ᱫᱚ ᱡᱷᱟᱹᱨᱤᱭᱟᱹ, ᱦᱮᱸ, ᱰᱩᱢᱩᱨᱤᱭᱟᱹ, ᱚᱸᱰᱮᱱ ᱠᱚ ᱦᱚᱲ ᱠᱟᱱᱟᱞᱮ᱾ ᱟᱞᱮ ᱨᱮᱱ ᱡᱷᱚᱛᱚ ᱵᱚᱝᱥᱚ ᱠᱤᱱᱛᱩ ᱚᱸᱰᱮ ᱢᱮᱱᱟᱜ ᱠᱚᱣᱟ᱾ ᱟᱨ ᱱᱤᱛᱚᱜ ᱫᱚ ᱵᱚᱨᱫᱷᱚᱢᱟᱱ ᱡᱮᱞᱟ᱾ ᱵᱚᱨᱫᱷᱚᱢᱟᱱ ᱡᱮᱞᱟ ᱨᱮ᱾ ᱟᱹᱰᱤ ᱱᱟᱯᱟᱭ ᱜᱚᱢᱠᱮ᱾ ᱜᱚᱢᱠᱮ, ᱛᱮᱦᱮᱧᱟᱜ ᱡᱟᱦᱟᱸ ᱜᱟᱞᱢᱟᱨᱟᱣ ᱨᱮᱭᱟᱜ ᱥᱟᱛᱟᱢ ᱠᱟᱱᱟ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱩᱵᱤᱜᱚᱛ᱾ ᱛᱚ ᱮᱛᱚᱦᱚᱵ ᱨᱮᱜᱮ ᱞᱟᱹᱭᱟᱵᱚᱱ ᱢᱮ ᱡᱮ ᱱᱚᱣᱟ ᱜᱟᱭᱟᱱ ᱫᱚ ᱥᱟᱱᱛᱟᱲᱤ ᱥᱟᱶᱦᱮᱫ ᱨᱮ ᱛᱤᱱᱟᱹᱜ ᱞᱮᱠᱟᱱᱟᱜ ᱚᱞ ᱟᱠᱟᱱᱟ? ᱜᱟᱭᱟᱱ ᱫᱚ ᱞᱟᱹᱭ ᱞᱮᱠᱷᱟᱱ ᱯᱟᱹᱦᱤᱞ ᱡᱟᱛᱨᱟ ᱡᱟᱦᱟᱸ ᱵᱚᱱ ᱢᱮᱛᱟᱜ ᱠᱟᱱ ᱛᱟᱦᱮᱸᱫ, ᱚᱱᱟᱜᱮ ᱩᱱ ᱡᱚᱠᱷᱚᱡ ᱚᱞ ᱟᱠᱟᱱᱟ, ᱢᱮᱱᱠᱷᱟᱱ ᱡᱚᱛᱚ ᱫᱚ ᱪᱷᱟᱯᱟ ᱫᱚ ᱦᱚᱭᱛᱚ ᱵᱟᱝ ᱪᱷᱟᱯᱟ ᱟᱠᱟᱱᱟ᱾ ᱦᱮᱸ, ᱢᱮᱱᱠᱷᱟᱱ ᱚᱞ ᱫᱚ ᱩᱱ ᱠᱷᱚᱱ ᱜᱮᱠᱚ ᱚᱞ ᱵᱟᱲᱟ ᱟᱠᱟᱫᱟ᱾ ᱟᱫᱚ ᱚᱱᱟ ᱫᱚ ᱥᱟᱶᱦᱮᱫ ᱥᱮᱫ ᱛᱮ ᱛᱤᱱ ᱩᱰᱟᱹᱝ ᱚᱱᱟ ᱨᱮᱱᱟᱜ ᱵᱷᱮᱞᱩ ᱢᱮᱱᱟᱜᱼᱟ ᱥᱮ ᱵᱟᱹᱱᱩᱜᱼᱟ, ᱟᱫᱚ ᱚᱞ ᱨᱮᱜᱮ ᱵᱟᱢ ᱧᱟᱢ ᱟᱠᱟᱫ ᱠᱷᱟᱱ ᱪᱤᱠᱟᱹᱛᱮᱢ ᱵᱤᱪᱟᱹᱨᱟ? ᱚᱞ ᱨᱮᱫᱚ ᱠᱤᱱᱛᱩ ᱩᱱᱟᱹᱜ ᱫᱚ ᱵᱟᱝ ᱧᱟᱢ ᱟᱠᱟᱱᱟ, ᱢᱤᱫ ᱵᱟᱨ ᱜᱮ ᱦᱚᱭᱛᱚ ᱧᱟᱢ ᱟᱠᱟᱱᱟ᱾ ᱚᱱᱟ ᱜᱟᱭᱟᱱ ᱨᱮᱱᱟᱜ ᱟᱨ ᱢᱤᱫᱴᱟᱝ ᱡᱟᱦᱟᱸ ᱮᱱᱛᱮ ᱢᱟᱱᱮ ᱛᱷᱤᱭᱮᱴᱨᱤᱠᱮᱞ ᱜᱟᱭᱟᱱ, ᱚᱱᱟ ᱫᱚ ᱟᱵᱚ ᱫᱚ ᱵᱟᱵᱚᱱ ᱫᱟᱲᱮ ᱠᱟᱣᱫᱟ᱾ ᱪᱮᱫᱟᱜ? ᱟᱛᱳ ᱚᱲᱟᱜ ᱨᱮᱫᱚ ᱚᱱᱠᱟᱱᱟᱜ ᱥᱚᱨᱚᱧᱡᱟᱢ ᱧᱟᱢ ᱢᱩᱥᱠᱤᱞ ᱜᱮᱭᱟ᱾ ᱠᱟᱨᱚᱱ ᱦᱩᱭᱩᱜ ᱠᱟᱱᱟ, ᱥᱴᱮᱡᱽ ᱰᱮᱠᱳᱨᱮᱥᱚᱱ ᱢᱤᱫᱴᱟᱝ ᱢᱮᱱᱟᱜᱼᱟ, ᱚᱱᱟ ᱞᱟᱹᱜᱤᱫ ᱫᱚ ᱟᱞᱟᱫᱟ ᱜᱮᱭᱟ᱾ ᱛᱟᱨᱯᱚᱨᱮ ᱞᱟᱭᱴᱤᱝ ᱨᱮᱱᱟᱜ ᱵᱮᱯᱟᱨ ᱢᱮᱱᱟᱜᱼᱟ, ᱥᱟᱣᱩᱱᱰ ᱨᱮᱱᱟᱜ ᱵᱮᱯᱟᱨ ᱢᱮᱱᱟᱜᱼᱟ᱾ ᱟᱵᱚ ᱢᱟ ᱯᱟᱹᱦᱤᱞ ᱫᱚ ᱡᱟᱛᱨᱟ ᱨᱮ ᱥᱟᱣᱩᱱᱰ ᱠᱚᱦᱚᱸ ᱵᱟᱹᱱᱩᱜ, ᱞᱟᱭᱤᱴ ᱠᱚᱦᱚᱸ ᱵᱟᱹᱱᱩᱜᱼᱟ᱾ ᱚᱱᱮ ᱪᱷᱟᱢᱰᱟ ᱞᱮᱠᱟ ᱢᱤᱫᱴᱟᱝ ᱵᱮᱱᱟᱣ ᱠᱟᱛᱮ ᱮᱠᱮᱱᱟᱜ ᱛᱮᱜᱮ ᱨᱚᱲ ᱦᱩᱭᱩᱜ ᱠᱟᱱ ᱛᱟᱠᱚᱣᱟ, ᱦᱟᱡᱟᱨ ᱦᱟᱡᱟᱨ ᱦᱚᱲ ᱠᱚ ᱟᱸᱡᱚᱢ ᱮᱫᱟ᱾ ᱦᱮᱸ᱾ ᱚᱠᱟ ᱚᱠᱟ ᱴᱟᱭᱤᱯᱥ ᱨᱮᱱᱟᱜ ᱥᱟᱱᱛᱟᱲᱤ ᱜᱟᱭᱟᱱ ᱠᱚ ᱚᱞ ᱦᱩᱭᱩᱜ ᱛᱟᱦᱮᱸᱫ? ᱜᱟᱭᱟᱱ ᱫᱚ ᱵᱤᱥᱮᱥ ᱚᱱᱮ ᱵᱟᱹᱧ ᱢᱮᱛᱟᱢ ᱠᱟᱱᱟ, ᱯᱳᱭᱞᱳ ᱥᱮᱫ ᱫᱚ ᱡᱟᱛᱨᱟ ᱞᱟᱹᱜᱤᱫ ᱠᱚ ᱚᱞ ᱞᱮᱫᱟ᱾ ᱚᱱᱟ ᱛᱟᱭᱚᱢ ᱫᱚ ᱢᱤᱫ ᱵᱟᱨ ᱜᱮ ᱦᱚᱭᱛᱳ ᱡᱟᱦᱟᱸ ᱮᱱᱛᱮ ᱛᱷᱤᱭᱮᱴᱨᱤᱠᱟᱞ ᱠᱚ ᱢᱮᱛᱟᱜ ᱠᱟᱱᱟ, ᱟᱨ ᱠᱷᱩᱵ ᱡᱳᱨ ᱢᱤᱫ ᱵᱟᱨᱭᱟ, ᱚᱱᱟ ᱵᱮᱥᱤ ᱫᱚ ᱵᱟᱝ ᱚᱞ ᱟᱠᱟᱱᱟ᱾ ᱟᱪᱪᱷᱟ᱾ ᱟᱫᱚ 75 ᱥᱟᱞ ᱨᱮ ᱡᱚᱠᱷᱚᱱ ᱟᱵᱚ ᱱᱚᱣᱟ ᱨᱮᱰᱤᱭᱳ ᱥᱮᱱᱴᱟᱨ ᱵᱚᱱ ᱧᱟᱢ ᱠᱮᱫᱟ, ᱩᱱ ᱮᱱᱟ ᱚᱱᱟ ᱜᱟᱭᱟᱱ ᱠᱟᱛᱷᱟ ᱛᱮᱫ ᱫᱚ ᱦᱮᱡ ᱮᱱᱟ᱾ ᱟᱪᱪᱷᱟ᱾ ᱟᱪᱪᱷᱟ, ᱨᱮᱰᱤᱭᱳ ᱜᱟᱭᱟᱱ ᱨᱮᱱᱟᱜ ᱵᱮᱯᱟᱨ ᱛᱮᱫ ᱫᱚ ᱡᱚᱛᱚ ᱦᱚᱲ ᱫᱚ ᱵᱟᱠᱚ ᱵᱟᱲᱟᱭ ᱛᱟᱦᱮᱸᱫ᱾ ᱢᱮᱱᱠᱷᱟᱱ ᱤᱧ ᱫᱚ ᱡᱮᱦᱮᱛᱩ ᱯᱳᱭᱞᱳ ᱪᱟᱹᱠᱨᱤ ᱠᱷᱚᱱ ᱜᱮ ᱥᱚᱦᱚᱨ ᱠᱚᱨᱮ ᱜᱮ ᱛᱟᱦᱮᱸ ᱦᱩᱭ ᱟᱠᱟᱱᱟ, ᱟᱨ ᱯᱳᱭᱞᱳ ᱯᱨᱚᱰᱤᱭᱩᱥᱟᱨ ᱡᱟᱦᱟᱸᱭ ᱡᱚᱫᱩᱱᱟᱛᱷ ᱴᱩᱰᱩ, ᱩᱱᱤ ᱫᱚ ᱜᱟᱛᱮ ᱦᱚᱸ ᱠᱟᱱᱟᱭ, ᱟᱨ ᱩᱯᱨᱩᱢ ᱦᱚᱸ ᱯᱟᱹᱦᱤᱞ ᱠᱷᱚᱱ ᱜᱮ ᱛᱟᱦᱮᱸ ᱠᱟᱱᱟ᱾ ᱩᱱᱤ ᱡᱚᱠᱷᱚᱱ ᱟᱞᱮ ᱥᱩᱨ ᱨᱮ ᱛᱟᱦᱮᱸᱭᱮᱱᱟᱭ ᱥᱟᱛᱨᱟᱜᱟᱹᱪᱷᱤ ᱨᱮ, ᱛᱚ ᱩᱱ ᱡᱚᱠᱷᱚᱡ ᱜᱚᱲᱚ ᱞᱟᱹᱜᱤᱫ ᱛᱮᱜᱮ ᱡᱚᱛᱚ ᱥᱚᱨᱚᱧᱡᱟᱢ ᱠᱚ, ᱟᱨᱴᱤᱥᱴ ᱠᱚ, ᱦᱮᱸ, ᱱᱚᱣᱟ ᱠᱚ ᱡᱚᱛᱚ ᱡᱚᱜᱟᱣ ᱦᱩᱭ ᱠᱟᱱᱟ᱾ ᱤᱧ ᱫᱚ ᱯᱷᱮᱰ ᱠᱷᱚᱱ ᱜᱮ ᱢᱟᱱᱮ ᱡᱚᱲᱟᱣ ᱫᱚᱧ ᱛᱟᱦᱮᱸ ᱠᱟᱱ ᱜᱮᱭᱟ, ᱞᱟᱹᱭ ᱞᱮᱠᱷᱟᱱ ᱫᱚ᱾ ᱯᱳᱭᱞᱳ ᱥᱮᱫ ᱠᱷᱚᱱ ᱜᱮ ᱡᱟᱦᱟᱸ ᱜᱟᱭᱟᱱ ᱦᱩᱭᱩᱜ, ᱡᱟᱛᱨᱟ ᱦᱩᱭᱩᱜ, ᱱᱚᱣᱟ ᱠᱚ ᱚᱞᱚᱜᱚᱜ ᱠᱟᱱ ᱛᱟᱦᱮᱸᱫ᱾ ᱱᱤᱛᱚᱜ ᱚᱠᱟ ᱞᱮᱠᱟ ᱜᱟᱭᱟᱱ ᱚᱞ ᱨᱮᱱᱟᱜ ᱪᱟᱨᱪᱟ ᱦᱩᱭᱩᱜ ᱠᱟᱱᱟ ᱟᱢᱟᱜ ᱦᱩᱫᱤᱥ ᱛᱮ? ᱪᱟᱨᱪᱟ ᱫᱚ ᱚᱱᱮ ᱵᱟᱹᱧ ᱞᱟᱹᱭᱫᱟ, ᱪᱤᱠᱟᱹᱛᱮ ᱦᱚᱲ ᱠᱚ ᱠᱩᱥᱤ ᱦᱚᱪᱚ ᱠᱟᱛᱮ ᱢᱤᱫᱴᱟᱝ ᱩᱱᱠᱩ ᱴᱷᱮᱱ ᱵᱟᱡᱟᱨ ᱛᱮᱭᱟᱨ᱾ ᱢᱮᱱᱠᱷᱟᱱ ᱱᱚᱣᱟ ᱛᱮᱫᱚ ᱟᱵᱚᱣᱟᱜ ᱟᱥᱚᱞ ᱡᱟᱦᱟᱸ ᱮᱱᱛᱮ ᱡᱚᱥ ᱛᱟᱵᱚᱱ, ᱥᱟᱶᱦᱮᱫ ᱨᱮᱱᱟᱜ ᱥᱮ ᱥᱚᱢᱟᱡᱽ ᱪᱮᱸᱜᱷᱟᱣ ᱨᱮᱱᱟᱜ, ᱚᱱᱟ ᱫᱚ ᱡᱟᱹᱱᱤᱡ ᱩᱱᱟᱹᱜ ᱫᱚ ᱵᱟᱵᱚᱱ ᱛᱤᱭᱳᱜ ᱫᱟᱲᱮᱭᱟᱜ ᱠᱟᱱᱟ᱾ ᱤᱧᱟᱹᱜ ᱱᱚᱝᱠᱟ ᱫᱷᱟᱨᱚᱱᱟ ᱟᱨᱠᱤ᱾ ᱢᱮᱱᱠᱷᱟᱱ ᱜᱟᱭᱟᱱ ᱥᱮ ᱡᱟᱛᱨᱟ ᱠᱚᱫᱚ ᱚᱞᱚᱜᱚᱜ ᱠᱟᱱ ᱜᱮᱭᱟ᱾ ᱚᱞᱚᱜᱚᱜ ᱠᱟᱱ ᱜᱮᱭᱟ᱾ ᱳᱭ ᱡᱮᱢᱚᱱ ᱮᱠᱟᱝᱠᱚ ᱮᱦᱚᱵ ᱞᱮᱱᱟ, ᱚᱱᱟ ᱫᱚ ᱥᱚᱨᱠᱟᱨᱟᱜ ᱩᱫᱩᱜ ᱰᱟᱦᱟᱨ ᱛᱮᱜᱮ ᱛᱟᱲᱟᱢ ᱠᱮᱫᱟ ᱵᱚᱱ᱾ ᱚᱱᱮ ᱩᱱ ᱡᱚᱠᱷᱚᱡ ᱮᱠᱟᱝᱠᱚ ᱱᱟᱴᱚᱠ ᱠᱚᱢᱯᱤᱴᱤᱥᱚᱱ ᱠᱚ ᱫᱚᱦᱚ ᱠᱮᱫᱟ ᱥᱚᱨᱠᱟᱨ ᱛᱚᱨᱚᱯ ᱠᱷᱚᱱ᱾ ᱟᱫᱚ ᱚᱱᱟ ᱞᱟᱹᱜᱤᱫ ᱛᱮᱜᱮ ᱩᱱ ᱡᱚᱠᱷᱚᱡ ᱫᱚ ᱟᱫᱚ ᱮᱠᱟᱝᱠᱚ ᱮᱦᱚᱵ ᱮᱱᱟ᱾ ᱟᱪᱪᱷᱟ, ᱨᱮᱰᱤᱭᱳ ᱜᱟᱭᱟᱱ ᱦᱚᱸ ᱨᱮᱰᱤᱭᱳ ᱮᱦᱚᱵ ᱮᱱ ᱠᱷᱚᱱ ᱜᱮ ᱨᱮᱰᱤᱭᱳ ᱜᱟᱭᱟᱱ ᱫᱚ ᱚᱞᱚᱜᱚᱜ ᱠᱟᱱᱟ᱾ ᱢᱮᱱᱠᱷᱟᱱ ᱨᱮᱰᱤᱭᱳ ᱨᱮᱱᱟᱜ ᱵᱷᱟᱝᱛᱩ ᱟᱵᱟᱨ ᱡᱚᱛᱚ ᱦᱚᱲ ᱛᱚ ᱵᱟᱠᱚ ᱵᱟᱲᱟᱭᱟ᱾ ᱱᱚᱰᱮ ᱫᱚ ᱠᱤᱱᱛᱩ ᱟᱢᱟᱜ ᱡᱟᱦᱟᱸ ᱩᱰᱟᱹᱝ ᱠᱟᱨᱫᱷᱟᱹᱱᱤ ᱫᱚ ᱵᱷᱚᱭᱮᱥ ᱪᱮᱛᱟᱱ ᱨᱮ᱾ ᱤᱢᱳᱥᱚᱱ ᱢᱮᱛᱟᱜ ᱢᱮ, ᱨᱟᱹᱥᱠᱟᱹ ᱢᱮᱛᱟᱜ ᱢᱮ, ᱵᱷᱚᱭᱮᱥ ᱪᱮᱛᱟᱱ ᱨᱮ᱾ ᱟᱫᱚ ᱵᱷᱚᱭᱮᱥ ᱡᱩᱫᱤ ᱡᱟᱦᱟᱸᱭᱟᱜ ᱚᱱᱠᱟ ᱠᱚᱱᱴᱨᱳᱞ ᱨᱮ ᱵᱟᱝ ᱛᱟᱦᱮᱱ ᱛᱟᱭᱟ, ᱚᱱᱟ ᱫᱚ ᱠᱤᱱᱛᱩ ᱚᱱᱮ ᱚᱱᱟ ᱜᱟᱭᱟᱱ ᱨᱮᱱᱟᱜ ᱡᱟᱦᱟᱸ ᱢᱩᱞ ᱵᱚᱥᱛᱩ, ᱦᱮᱸ, ᱚᱱᱟ ᱫᱚ ᱠᱤᱱᱛᱩ ᱩᱱᱟᱹᱜ ᱵᱟᱝ ᱡᱚᱢᱚᱠᱚᱜᱼᱟ᱾ ᱜᱚᱢᱠᱮ, ᱡᱟᱦᱟᱸ ᱟᱢᱮᱢ ᱞᱟᱹᱭ ᱠᱮᱫᱟ ᱱᱤᱛᱚᱜ ᱡᱮ ᱜᱟᱭᱟᱱ ᱪᱟᱨᱪᱟᱜ ᱠᱟᱱᱟ, ᱢᱮᱱᱠᱷᱟᱱ ᱡᱟᱦᱟᱸ ᱫᱤᱥᱟᱹ ᱠᱟᱛᱮᱫ ᱜᱟᱭᱟᱱ ᱚᱞ ᱫᱚᱨᱠᱟᱨ ᱠᱟᱱᱟ, ᱚᱱᱠᱟ ᱫᱤᱥᱟᱹ ᱠᱟᱛᱮᱫ ᱫᱚ ᱵᱟᱝ ᱚᱞᱚᱜᱚᱜ ᱠᱟᱱᱟ᱾ ᱯᱟᱹᱦᱤᱞ ᱠᱷᱚᱱ ᱠᱤ ᱜᱟᱭᱟᱱ ᱚᱞ ᱨᱮᱱᱟᱜ ᱦᱮᱣᱟ ᱠᱤ ᱵᱟᱹᱲᱛᱤ ᱠᱟᱱᱟ? ᱱᱤᱛᱚᱜ ᱚᱱᱟ ᱞᱮᱠᱷᱟ ᱛᱮ ᱠᱤ ᱵᱟᱹᱲᱛᱤ ᱠᱟᱱᱟ ᱥᱮ ᱚᱠᱟ ᱞᱮᱠᱟ? ᱢᱤᱫ ᱡᱚᱠᱷᱚᱡ ᱫᱚ ᱜᱟᱭᱟᱱ ᱫᱚ ᱢᱤᱫ ᱯᱟᱵᱽᱞᱤᱠ ᱨᱟᱹᱥᱠᱟᱹ ᱦᱚᱪᱚ ᱨᱮᱱᱟᱜ ᱟᱹᱰᱤ ᱢᱟᱨᱟᱝ ᱰᱟᱦᱟᱨ ᱜᱮ ᱛᱟᱦᱮᱸ ᱠᱟᱱᱟ᱾ ᱚᱱᱟ ᱞᱮᱠᱟᱛᱮ ᱯᱟᱵᱽᱞᱤᱠᱟᱜ ᱤᱱᱴᱟᱨᱮᱥᱴ ᱠᱷᱟᱹᱛᱤᱨ ᱛᱮᱜᱮ ᱚᱞ ᱫᱚᱵᱚᱱ ᱚᱞᱮᱫ ᱛᱟᱦᱮᱸᱫ᱾ ᱟᱫᱚ ᱦᱚᱸᱜᱼᱚᱭ ᱡᱮᱢᱚᱱ ᱱᱤᱛᱚᱜ ᱫᱚ ᱟᱫᱚ ᱥᱴᱮᱡ ᱜᱟᱭᱟᱱ ᱫᱚ ᱞᱮᱠᱷᱟᱛᱮ ᱵᱟᱢ ᱧᱟᱢᱟ, ᱠᱚᱢ ᱜᱮᱭᱟ᱾ ᱠᱟᱨᱚᱱ ᱱᱤᱛᱚᱜ ᱫᱚ ᱦᱚᱲ ᱠᱚ ᱪᱤᱠᱟᱹ ᱠᱮᱫᱟ ᱠᱚ, ᱢᱟᱱᱮ ᱨᱟᱹᱥᱠᱟᱹ ᱟᱠᱷᱲᱟ, ᱥᱴᱮᱡ ᱯᱨᱳᱜᱨᱟᱢ, ᱥᱮᱨᱮᱧ ᱠᱚᱨᱮᱱᱟᱜ, ᱮᱱᱮᱡ ᱠᱚᱨᱮᱱᱟᱜ, ᱦᱚᱸᱜᱼᱚᱭ ᱱᱚᱣᱟ ᱥᱮᱫ ᱪᱟᱞᱟᱣ ᱮᱱᱟ᱾ ᱜᱟᱭᱟᱱ ᱨᱮᱱᱟᱜ ᱪᱚᱨᱪᱟ ᱫᱚ ᱞᱟᱹᱭ ᱞᱮᱠᱷᱟᱱ ᱫᱚ ᱯᱨᱟᱭ ᱦᱟᱹᱯᱤᱫ ᱦᱮᱡ ᱟᱠᱟᱱᱟ᱾ ᱟᱪᱪᱷᱟ᱾ ᱦᱚᱭᱛᱳ ᱧᱮᱞ ᱢᱮ, ᱢᱤᱫ ᱵᱟᱨᱭᱟ ᱜᱮ ᱦᱚᱭᱛᱳ ᱡᱟᱦᱟᱸ ᱨᱮ ᱜᱟᱭᱟᱱ ᱨᱮᱱᱟᱜ ᱠᱷᱚᱵᱚᱨ ᱠᱚ ᱧᱮᱞᱚᱜ ᱠᱟᱱᱟ᱾ ᱢᱟᱱᱮ ᱥᱴᱮᱡ ᱜᱟᱭᱟᱱ᱾ ᱯᱟᱹᱦᱤᱞ ᱡᱟᱦᱟᱸ ᱞᱮᱠᱟᱢ ᱞᱟᱹᱭ ᱠᱮᱫᱟ ᱟᱢ, ᱡᱟᱛᱨᱟ ᱦᱩᱭᱩᱜ ᱥᱮ ᱨᱮᱰᱤᱭᱳ ᱜᱟᱭᱟᱱ ᱦᱩᱭᱩᱜ ᱥᱮ ᱡᱟᱦᱟᱸ ᱮᱠᱟᱝᱠᱚ ᱱᱟᱴᱚᱠᱮᱢ ᱞᱟᱹᱭ ᱠᱮᱫᱟ, ᱚᱱᱟ ᱠᱚᱫᱚ ᱦᱩᱭᱩᱜ ᱛᱟᱦᱮᱸᱫ᱾ ᱚᱞ ᱦᱚᱸ ᱦᱩᱭᱩᱜ ᱛᱟᱦᱮᱸᱫ ᱟᱨ ᱚᱱᱟ ᱥᱴᱮᱡ ᱠᱚᱨᱮ ᱦᱚᱸ ᱚᱱᱟ ᱥᱚᱫᱚᱨ ᱥᱟᱢᱟᱝᱚᱜ ᱛᱟᱦᱮᱸᱫ᱾ ᱦᱩᱭ ᱠᱟᱱᱟ ᱚᱱᱟ ᱫᱚ᱾ ᱱᱤᱛᱚᱜ ᱟᱢᱮᱢ ᱞᱟᱹᱭᱫᱟ, ᱚᱱᱟ ᱠᱚᱫᱚ ᱠᱟᱹᱴᱤᱡ ᱠᱚᱢ ᱦᱮᱡ ᱟᱠᱟᱱᱟ᱾ ᱦᱮᱸ, ᱠᱚᱢ ᱫᱚ ᱰᱷᱮᱨ ᱜᱮ ᱠᱚᱢ ᱟᱠᱟᱱᱟ᱾ ᱜᱚᱢᱠᱮ, ᱱᱚᱰᱮ ᱞᱟᱹᱭ ᱟᱵᱚᱱ ᱢᱮ ᱡᱮ ᱮᱛᱚᱦᱚᱵ ᱠᱷᱚᱱ ᱵᱟᱹᱭ ᱵᱟᱹᱭ ᱛᱮ ᱜᱟᱭᱟᱱ ᱚᱞ ᱨᱮᱱᱟᱜ ᱥᱟᱛᱟᱢ ᱠᱚ ᱚᱠᱟ ᱞᱮᱠᱟ ᱵᱚᱫᱚᱞ ᱦᱮᱡ ᱟᱠᱟᱱᱟ? ᱵᱚᱫᱚᱞ ᱫᱚ ᱱᱮᱛᱟᱨ ᱫᱚ ᱵᱟᱹᱲᱛᱤ ᱡᱟᱦᱟᱸ ᱧᱮᱞᱚᱜ ᱠᱟᱱᱟ, ᱠᱟᱞᱯᱚᱱᱤᱠ ᱜᱮᱛᱚ ᱵᱮᱥᱤ ᱚᱞᱚᱜᱚᱜ ᱠᱟᱱᱟ᱾ ᱟᱫᱚ ᱠᱟᱞᱯᱚᱱᱤᱠ ᱢᱮᱱᱛᱮ ᱟᱢ ᱡᱩᱫᱤ ᱥᱚᱢᱟᱡᱽ ᱥᱟᱶ ᱞᱤᱝᱠ ᱵᱟᱝ ᱫᱚᱦᱚ ᱫᱟᱲᱮᱭᱟᱜ ᱟᱢ, ᱦᱮᱸ, ᱟᱢ ᱫᱚ ᱢᱟᱱᱮ ᱠᱚᱞᱯᱚᱱᱟ, ᱢᱟᱱᱮ ᱱᱚᱝᱠᱟᱢ ᱠᱚᱞᱯᱚᱱᱟ ᱠᱟᱛᱮᱢ ᱚᱞ ᱠᱮᱫᱟ, ᱩᱭᱦᱟᱹᱨ ᱠᱟᱛᱮᱢ ᱚᱞ ᱠᱮᱫᱟ, ᱡᱟᱦᱟᱸ ᱫᱚ ᱦᱚᱭᱛᱚ ᱥᱚᱢᱟᱡᱽ ᱥᱟᱶ ᱫᱚ ᱴᱷᱤᱠ ᱢᱚᱛᱚ ᱵᱟᱝ ᱯᱟᱱᱛᱮᱜᱼᱟ᱾ ᱟᱢ ᱫᱚ ᱥᱚᱢᱟᱡᱽ ᱨᱮᱱᱟᱜ ᱡᱤᱱᱤᱥ ᱠᱚᱜᱮ ᱛᱚ ᱜᱟᱭᱟᱱ ᱨᱮᱢ ᱚᱞᱟ᱾ ᱦᱮᱸ, ᱟᱨ ᱵᱟᱠᱷᱟᱡ ᱱᱟᱜᱟᱢ ᱨᱮᱱᱟᱜ ᱮᱢ ᱚᱞᱟ, ᱟᱨ ᱵᱟᱠᱷᱟᱡ ᱟᱹᱠᱷᱤᱨ ᱫᱤᱥᱟᱹ ᱠᱟᱛᱮ ᱟᱹᱰᱤ ᱦᱚᱲ ᱠᱚ ᱚᱞᱟ, ᱡᱮ ᱟᱹᱠᱷᱤᱨ ᱪᱮᱫ ᱦᱩᱭ ᱫᱟᱲᱮᱭᱟᱜᱼᱟ, ᱱᱚᱣᱟ ᱫᱤᱥᱟᱹ ᱠᱟᱛᱮ ᱵᱚᱱ ᱚᱞᱟ᱾ ᱟᱫᱚ ᱟᱢ ᱫᱚ ᱡᱩᱫᱤ ᱚᱱᱟ ᱚᱞ ᱛᱮ ᱥᱚᱢᱟᱡᱽ ᱨᱮ ᱢᱤᱫᱴᱟᱝ ᱪᱮᱛᱚᱱᱟ ᱵᱟᱢ ᱟᱹᱜᱩ ᱫᱟᱲᱮᱭᱟᱫᱟ, ᱛᱟᱦᱞᱮ ᱟᱫᱚ ᱚᱱᱟ ᱚᱞ ᱫᱚ ᱡᱮᱱᱚ ᱡᱟᱦᱟᱱ ᱠᱟᱹᱢᱤ ᱨᱮᱜᱮ ᱵᱟᱝ ᱞᱟᱜᱟᱣ ᱞᱮᱱᱟ᱾ ᱱᱚᱝᱠᱟ ᱦᱩᱭᱱᱟ ᱥᱮ? ᱜᱟᱭᱟᱱ ᱧᱮᱞᱛᱮ ᱦᱚᱲ ᱠᱚ ᱩᱭᱦᱟᱹᱨ ᱢᱟᱠᱚ, ᱵᱷᱟᱵᱽᱱᱟᱜ ᱢᱟᱠᱚ᱾ ᱦᱮᱸ, ᱢᱤᱫᱴᱟᱝ ᱢᱚᱱᱮᱨᱮ ᱠᱩᱠᱞᱤ ᱦᱮᱡ ᱟᱠᱚ ᱢᱟ᱾ ᱱᱚᱣᱟ ᱠᱚᱜᱮ ᱛᱚ ᱜᱟᱭᱟᱱ ᱫᱚ᱾ ᱟᱫᱚ ᱚᱱᱠᱟᱱᱟᱜ ᱵᱟᱝ ᱠᱟᱛᱮ ᱠᱷᱟᱹᱞᱤ ᱠᱟᱛᱷᱟ ᱪᱮᱛᱟᱱ ᱠᱟᱛᱷᱟ ᱦᱚᱭᱛᱚ ᱛᱤᱡ ᱠᱮᱫᱟᱢ, ᱟᱫᱚ ᱚᱱᱟᱜᱮᱢ ᱞᱟᱹᱭᱫᱟ ᱜᱟᱭᱟᱱ ᱠᱟᱱᱟ᱾ ᱟᱫᱚ ᱚᱱᱟ ᱠᱟᱛᱷᱟ ᱵᱷᱤᱛᱨᱤ ᱨᱮᱦᱚᱸ ᱠᱤᱱᱛᱩ ᱵᱚᱥᱛᱩ ᱛᱟᱦᱮᱱᱟ᱾ ᱢᱟᱱᱮ ᱨᱟᱹᱥᱠᱟᱹ ᱡᱚᱝ ᱨᱮᱱᱟᱜ ᱤᱭᱟᱹ ᱦᱚᱸ ᱛᱟᱦᱮᱱᱟ ᱡᱚᱛᱚ ᱜᱮ᱾ ᱟᱫᱚ ᱡᱷᱚᱛᱚ ᱨᱚᱠᱚᱢᱟᱜ ᱡᱩᱫᱤ ᱵᱟᱢ ᱠᱚᱵᱷᱟᱨ ᱫᱟᱲᱮᱭᱟᱫᱟ, ᱚᱱᱟ ᱜᱟᱭᱟᱱ ᱫᱚ ᱠᱤᱱᱛᱩ ᱥᱟᱠᱥᱮᱥ ᱫᱚ ᱵᱟᱝ ᱦᱩᱭ ᱞᱮᱱᱟ᱾ ᱱᱤᱛᱚᱜ ᱛᱟᱦᱚᱞᱮ ᱚᱠᱟ ᱞᱮᱠᱟᱱᱟᱜ ᱜᱟᱭᱟᱱ ᱡᱟᱹᱥᱛᱤ ᱚᱞᱚᱜᱚᱜ ᱠᱟᱱᱟ ᱥᱮ ᱥᱴᱮᱡ ᱠᱚᱨᱮ ᱩᱫᱩᱜ ᱥᱚᱫᱚᱨᱚᱜ ᱠᱟᱱᱟ? ᱪᱮᱫ ᱤᱧ ᱞᱟᱹᱭᱟ, ᱱᱚᱣᱟ ᱫᱚ ᱢᱤᱫᱴᱟᱝ ᱜᱩᱰ ᱯᱷᱚᱨ ᱱᱟᱛᱷᱤᱝ, ᱱᱚᱜᱼᱚᱭ ᱱᱚᱝᱠᱟᱧ ᱢᱚᱱᱮᱭᱮᱫᱟ᱾ ᱡᱟᱦᱟᱸ ᱠᱚ ᱚᱞᱚᱜᱚᱜ ᱠᱟᱱᱟ, ᱱᱤᱦᱟᱹᱛ ᱮᱠᱫᱚᱢ ᱠᱟᱞᱯᱚᱱᱤᱠ, ᱢᱤᱫᱴᱟᱝ ᱦᱚᱭᱛᱚ ᱫᱩᱞᱟᱹᱲ ᱨᱮᱱᱟᱜ ᱠᱟᱹᱦᱱᱤ, ᱡᱟᱦᱟᱸ ᱫᱚ ᱦᱚᱭᱛᱚ ᱥᱟᱹᱨᱤ ᱫᱩᱞᱟᱹᱲ ᱥᱟᱶ ᱫᱚ ᱠᱳᱱᱳ ᱥᱚᱢᱯᱚᱨᱠᱚ ᱵᱟᱹᱱᱩᱜᱼᱟ᱾ ᱟᱫᱚ ᱢᱮᱱᱠᱷᱟᱱ ᱚᱱᱟ ᱫᱚ ᱯᱟᱵᱽᱞᱤᱠᱟᱜ ᱚᱱᱛᱚᱨ ᱨᱮ ᱡᱷᱟᱜ ᱫᱟᱲᱮᱭᱟᱜ ᱠᱟᱱᱟ ᱥᱮ ᱵᱟᱝ, ᱚᱱᱟ ᱦᱚᱸ ᱧᱮᱞ ᱦᱩᱭᱩᱜ ᱛᱟᱢᱟ ᱛᱚ᱾ ᱯᱟᱹᱦᱤᱞ ᱪᱮᱫ ᱞᱮᱠᱟ ᱱᱟᱜᱟᱢ ᱤᱫᱤ ᱠᱟᱛᱮ ᱥᱮ ᱫᱤᱥᱚᱢ ᱫᱩᱞᱟᱹᱲ ᱤᱫᱤ ᱠᱟᱛᱮ ᱥᱟᱶᱛᱟ ᱟᱹᱨᱤ ᱞᱮᱠᱟᱱᱟᱜ ᱜᱟᱭᱟᱱ ᱠᱚ, ᱡᱟᱦᱟᱸ ᱫᱚ ᱢᱚᱱᱮ ᱨᱤᱦᱤᱴ ᱩᱛᱟᱹᱨ ᱞᱮᱠᱟᱱ ᱜᱟᱭᱟᱱ ᱠᱚ ᱚᱞᱚᱜᱚᱜ ᱛᱟᱦᱮᱸᱫ ᱥᱮ ᱥᱴᱮᱡ ᱨᱮ ᱩᱫᱩᱜᱚᱜ ᱛᱟᱦᱮᱸᱫ, ᱱᱮᱛᱟᱨ ᱟᱢ ᱡᱟᱦᱟᱸᱢ ᱞᱟᱹᱭ ᱠᱮᱫᱟ, ᱚᱱᱟ ᱥᱮᱫ ᱠᱷᱚᱱ ᱠᱟᱹᱴᱤᱡ ᱱᱤᱛᱚᱜ ᱫᱚ ᱵᱷᱤᱱᱟᱹ ᱞᱮᱠᱟᱱᱟᱜ ᱜᱟᱭᱟᱱ ᱠᱚ ᱚᱞᱚᱜᱚᱜ ᱠᱟᱱᱟ᱾ ᱟᱨ ᱱᱚᱜᱼᱚᱭ ᱡᱮ ᱵᱷᱤᱱᱟᱹ ᱵᱷᱤᱱᱟᱹ ᱥᱟᱛᱟᱢ ᱟᱛᱮᱫ ᱜᱟᱭᱟᱱ ᱠᱚ ᱚᱞᱚᱜᱚᱜ ᱠᱟᱱᱟ, ᱟᱢᱟᱜ ᱦᱩᱫᱤᱥ ᱛᱮ ᱟᱵᱚᱨᱮᱱ ᱡᱟᱦᱟᱸᱭ ᱧᱮᱧᱮᱞᱤᱭᱟᱹ ᱠᱚ ᱥᱮ ᱟᱸᱡᱚᱢᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱚᱠᱟ ᱞᱮᱠᱟ ᱠᱚ ᱦᱟᱛᱟᱣ ᱮᱫᱟ ᱱᱚᱣᱟ ᱜᱟᱭᱟᱱ ᱠᱚ? ᱫᱚᱨᱥᱚᱠ ᱫᱚ ᱟᱸᱡᱚᱢ ᱮᱫᱟᱭ, ᱧᱮᱞ ᱮᱫᱟᱭ, ᱤᱱᱟᱹ ᱨᱮᱜᱮ᱾ ᱢᱮᱱᱠᱷᱟᱱ ᱦᱟᱛᱟᱝ ᱨᱮ ᱡᱩᱫᱤ ᱵᱟᱝ ᱥᱮᱱ ᱟᱫᱮᱭᱟ ᱮᱵᱚᱝ ᱚᱱᱛᱚᱨ ᱨᱮ ᱡᱩᱫᱤ ᱵᱟᱝ ᱥᱮᱱ ᱟᱫᱮᱭᱟ, ᱟᱫᱚ ᱞᱟᱵᱷ ᱫᱚ ᱪᱮᱫ ᱦᱩᱭᱩᱜᱼᱟ? ᱨᱟᱹᱥᱠᱟᱹ ᱡᱚᱝ ᱜᱮ ᱦᱩᱭᱱᱟ᱾ ᱦᱮᱸ, ᱞᱟᱵᱷ ᱫᱚ ᱡᱟᱦᱟᱱᱟᱜ ᱵᱟᱝ ᱦᱩᱭᱱᱟ᱾ ᱜᱟᱭᱟᱱ ᱧᱮᱞᱛᱮ ᱩᱱᱤ ᱠᱟᱹᱦᱤᱥᱚᱜ ᱢᱟᱭ, ᱟᱹᱲᱤᱥᱚᱜ ᱢᱟᱭ, ᱩᱥᱟᱹᱫᱚᱜ ᱢᱟᱭ, ᱦᱮᱸ, ᱫᱩᱞᱟᱹᱲ ᱧᱮᱞᱛᱮ ᱟᱡ ᱦᱚᱸ ᱡᱮᱱᱚ ᱠᱚᱲᱟᱢ ᱦᱮᱰᱮᱡᱚᱜ ᱛᱟᱭ ᱢᱟ᱾ ᱱᱚᱜᱼᱚᱭ ᱱᱚᱣᱟ ᱛᱚ ᱵᱟᱥᱛᱚᱵ ᱡᱤᱱᱤᱥ ᱫᱚ᱾ ᱢᱮᱱᱠᱷᱟᱱ ᱵᱟᱥᱛᱚᱵ ᱨᱮᱠᱤ ᱥᱟᱹᱨᱤᱜᱮ ᱡᱟᱦᱟᱸᱭ ᱠᱚᱜᱮ ᱠᱚ ᱪᱚᱨᱪᱟᱭᱮᱫᱟ, ᱵᱟᱥᱛᱚᱵ ᱨᱮᱠᱤ ᱥᱟᱹᱨᱤᱜᱮ ᱚᱱᱟ ᱡᱤᱱᱤᱥ ᱦᱩᱭᱩᱜ ᱠᱟᱱᱟ? ᱦᱮᱸ ᱪᱚᱝ᱾ ᱤᱧ ᱯᱟᱹᱦᱤᱞᱤᱧ ᱟᱸᱡᱚᱢ ᱟᱠᱟᱫᱟ ᱵᱤᱫᱩ ᱪᱟᱸᱫᱟᱱ ᱜᱩᱨᱩ ᱜᱚᱢᱠᱮᱭᱟᱜ᱾ ᱛᱤᱱᱟᱹᱜ ᱦᱚᱲ ᱡᱮ ᱵᱤᱫᱩ ᱪᱟᱸᱫᱟᱱ ᱚᱵᱷᱤᱱᱚᱭ ᱠᱟᱛᱮ ᱠᱚᱝᱠᱟ ᱠᱚᱝᱠᱤ ᱠᱟᱱᱟ ᱠᱚ, ᱡᱟᱹᱱᱤᱡ ᱡᱚᱛᱚ ᱦᱚᱲ ᱫᱚ ᱱᱚᱣᱟ ᱫᱚ ᱵᱟᱵᱚᱱ ᱩᱭᱦᱟᱹᱨ ᱟᱠᱟᱫᱟ᱾ ᱢᱟᱱᱮ ᱱᱩᱱᱟᱹᱜ ᱜᱮ ᱱᱮᱪᱟᱨᱟᱞ, ᱱᱩᱱᱟᱹᱜ ᱜᱮ ᱚᱱᱟᱨᱮ ᱡᱤᱣᱤ ᱚᱱᱛᱚᱨ ᱟᱛᱮ ᱠᱟᱛᱷᱟ ᱠᱚ ᱢᱮᱱᱟᱜᱼᱟ, ᱜᱟᱵᱟᱱ ᱠᱚ ᱢᱮᱱᱟᱜᱼᱟ᱾ ᱦᱮᱸ, ᱤᱧ ᱫᱩᱧ ᱧᱟᱢ ᱠᱟᱱᱟ ᱦᱚᱸᱜᱼᱚ ᱱᱚᱣᱟ ᱠᱳᱣᱟᱞᱤᱴᱤ ᱨᱮᱱᱟᱜ ᱡᱮᱱᱚ ᱵᱚᱱ ᱚᱞ ᱫᱟᱲᱮᱭᱟᱜ, ᱦᱚᱸᱜᱼᱚᱭ ᱱᱚᱣᱟ ᱠᱳᱣᱟᱞᱤᱴᱤ ᱡᱮᱱᱚ ᱛᱟᱦᱮᱱ ᱢᱟ ᱚᱱᱟ ᱜᱟᱭᱟᱱ ᱨᱮ, ᱡᱮ ᱚᱱᱟ ᱜᱟᱭᱟᱱ ᱨᱮᱱᱟᱜ ᱚᱵᱷᱤᱱᱚᱭ ᱧᱮᱞᱛᱮ, ᱦᱮᱸ, ᱪᱚᱨᱤᱛᱨᱚ ᱧᱮᱞᱛᱮ, ᱟᱨ ᱠᱟᱹᱦᱱᱤ ᱧᱮᱞᱛᱮ ᱦᱚᱲ ᱠᱚ ᱡᱮᱱᱚ ᱚᱱᱟᱨᱮ ᱮᱠᱫᱚᱢ ᱠᱚ ᱢᱮᱥᱟ ᱜᱟᱹᱫᱷᱟᱹᱣ ᱜᱚᱫᱚᱜ ᱢᱟ᱾ ᱛᱚᱵᱮᱭᱮᱱᱟ ᱜᱟᱭᱟᱱ ᱨᱮᱱᱟᱜ ᱡᱟᱦᱟᱸ ᱮᱱᱛᱮ ᱩᱫᱽᱫᱮᱥᱥᱚ, ᱡᱚᱥ, ᱚᱱᱟ ᱫᱚ ᱜᱟᱱᱚᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱴᱩᱰᱩ ᱜᱚᱢᱠᱮ᱾ ᱜᱚᱢᱠᱮ, ᱱᱚᱰᱮ ᱞᱟᱹᱭ ᱟᱵᱚᱱ ᱢᱮ, ᱱᱚᱜᱼᱚᱭ ᱡᱮ ᱜᱟᱭᱟᱱ ᱥᱚᱫᱚᱨ ᱥᱟᱯᱲᱟᱣ ᱨᱮᱱᱟᱜ ᱮᱛᱚᱦᱚᱵ ᱥᱮᱫ ᱚᱠᱟ ᱞᱮᱠᱟᱢ ᱧᱮᱞ ᱟᱠᱟᱫᱟ? ᱯᱟᱹᱦᱤᱞ ᱫᱚ ᱡᱟᱦᱟᱸᱭ ᱡᱟᱦᱟᱸ ᱞᱮᱠᱟ ᱫᱟᱲᱮᱭᱟᱜ ᱠᱟᱱᱟ, ᱩᱫᱩᱜ ᱮᱫᱟᱭ, ᱨᱚᱲ ᱮᱫᱟᱭ᱾ ᱩᱫᱩᱜ ᱥᱤᱠᱷᱟᱹᱣ ᱞᱮᱠᱟᱱ ᱦᱚᱲ ᱫᱚ ᱚᱱᱠᱟ ᱫᱚ ᱵᱟᱠᱚ ᱛᱟᱦᱮᱸ ᱠᱟᱱᱟ, ᱡᱚᱛᱚ ᱜᱮ ᱵᱟ ᱢᱤᱫ ᱞᱮᱠᱟᱱ ᱠᱚ ᱛᱚ᱾ ᱢᱟᱱᱮ ᱡᱮ ᱚᱱᱟ ᱵᱷᱤᱛᱨᱤ ᱨᱮᱦᱚᱸ ᱡᱮ ᱢᱤᱫ ᱵᱟᱨ ᱫᱚ ᱮᱠᱥᱯᱟᱨᱴ ᱠᱚ ᱛᱟᱦᱮᱱᱟ᱾ ᱦᱮᱸ, ᱡᱟᱦᱟᱸᱭ ᱫᱚ ᱜᱟᱭᱟᱱ ᱤᱫᱤ ᱠᱟᱛᱮ ᱫᱷᱟᱨᱚᱱᱟ ᱢᱮᱱᱟᱜ ᱛᱟᱠᱚᱣᱟ᱾ ᱦᱮᱸ, ᱥᱮ ᱜᱟᱭᱟᱱ ᱤᱫᱤ ᱠᱟᱛᱮ ᱠᱤᱪᱷᱩ ᱵᱟᱰᱟᱭ ᱦᱚᱸ ᱢᱮᱱᱟᱜ ᱛᱟᱠᱚᱣᱟ᱾ ᱚᱱᱮ ᱚᱱᱠᱟᱱ ᱠᱚᱫᱚ ᱠᱚᱢ ᱜᱮᱭᱟ ᱠᱚ, ᱠᱟᱨᱚᱱ ᱡᱚᱛᱚ ᱜᱮ ᱢᱤᱫ ᱞᱮᱠᱟᱱ ᱠᱚ ᱡᱩᱫᱤ ᱵᱚᱱ ᱦᱩᱭᱩᱜᱼᱟ, ᱟᱫᱚ ᱚᱸᱰᱮ ᱫᱚ ᱢᱟᱱᱮ ᱚᱠᱚᱭ ᱚᱠᱚᱭᱮ ᱥᱤᱠᱷᱟᱹᱣᱮᱭᱟ ᱥᱮ ᱚᱠᱚᱭ ᱚᱠᱟ ᱞᱮᱠᱟᱭ ᱤᱭᱟᱹᱭᱟ᱾ ᱟᱫᱚ ᱚᱱᱮ ᱚᱱᱟ ᱫᱚ ᱟᱵᱚᱣᱟᱜ ᱫᱚ ᱡᱟᱦᱟᱸᱭ ᱠᱚ ᱢᱮᱛᱟ ᱠᱚᱣᱟ ᱢᱟᱱᱮ ᱰᱟᱭᱨᱮᱠᱴᱚᱨ, ᱦᱮᱸ, ᱚᱱᱟ ᱨᱮᱱᱟᱜ ᱚᱵᱷᱟᱵ ᱫᱚ ᱢᱮᱱᱟᱜᱼᱟ᱾ ᱤᱧ ᱯᱟᱹᱦᱤᱞ ᱯᱟᱹᱦᱤᱞ ᱫᱚ ᱥᱴᱮᱡᱽ ᱜᱟᱭᱟᱱ ᱠᱚᱦᱚᱸᱧ ᱧᱮᱞ ᱟᱠᱟᱫ ᱜᱮᱭᱟ ᱛᱚ᱾ ᱵᱩᱡᱷᱟᱹᱣᱟᱹᱧ ᱡᱮ ᱦᱚᱸᱜᱼᱚᱭ ᱱᱚᱣᱟ ᱜᱷᱟᱴᱛᱤ ᱠᱚ ᱢᱮᱱᱟᱜᱼᱟ᱾ ᱚᱠᱟ ᱞᱮᱠᱟᱱᱟᱜ ᱩᱱ ᱥᱚᱢᱚᱭ ᱥᱴᱮᱡᱽ ᱠᱚ ᱛᱟᱦᱮᱱ ᱠᱟᱱᱟ, ᱥᱮ ᱦᱚᱨᱚᱜ ᱵᱟᱸᱫᱮ ᱨᱮ ᱚᱠᱟ ᱞᱮᱠᱟ ᱚᱵᱷᱤᱱᱚᱭ ᱯᱟᱦᱴᱟ, ᱚᱱᱟ ᱠᱟᱹᱴᱤᱡ ᱞᱟᱹᱭ ᱟᱵᱚᱱ ᱢᱮ, ᱥᱮ ᱰᱟᱭᱞᱚᱜ ᱠᱚᱦᱚᱸ ᱚᱠᱟ ᱞᱮᱠᱟᱱᱟᱜ ᱩᱱ ᱚᱠᱛᱮ? ᱯᱟᱹᱦᱤᱞ ᱫᱚ ᱮᱱᱛᱮ ᱡᱟᱦᱟᱸ ᱞᱮᱠᱟ ᱮᱱᱛᱮ ᱡᱟᱛᱨᱟ ᱨᱮᱱᱟᱜ ᱯᱳᱥᱟᱠ ᱟᱥᱟᱠ ᱠᱚ, ᱚᱱᱟ ᱫᱚ ᱦᱟᱱᱮ ᱟᱢ ᱫᱚ ᱨᱟᱡᱽ ᱨᱟᱯᱟᱡᱽ ᱨᱮᱱᱟᱜ ᱠᱟᱹᱦᱱᱤ ᱟᱛᱮ ᱡᱩᱫᱤᱢ ᱚᱞᱟ, ᱟᱫᱚ ᱚᱸᱰᱮ ᱫᱚ ᱩᱱᱠᱩ ᱚᱱᱠᱟ ᱜᱮ ᱥᱟᱡᱽ ᱠᱚ ᱫᱚᱨᱠᱟᱨᱚᱜ ᱠᱟᱱᱟ, ᱨᱟᱡᱽ ᱨᱟᱯᱟᱡᱽ, ᱦᱮᱸ, ᱨᱟᱹᱱᱤ ᱠᱚ, ᱤᱭᱟᱹ ᱠᱚ, ᱚᱱᱠᱟ ᱞᱮᱠᱟ ᱮᱠᱫᱚᱢ ᱥᱟᱡᱽ ᱵᱟᱡᱽ ᱜᱮ ᱦᱚᱲ ᱠᱚ ᱫᱚᱢᱮ ᱠᱚ ᱧᱮᱞ ᱢᱟ, ᱠᱩᱥᱤᱜ ᱢᱟᱠᱚ᱾ ᱦᱮᱸ᱾ ᱢᱮᱱᱠᱷᱟᱱ ᱩᱱᱤ ᱡᱟᱦᱟᱸᱭ ᱪᱚᱨᱤᱛᱨᱚ ᱚᱵᱷᱤᱱᱚᱭ ᱮᱫᱟᱭ, ᱚᱱᱟ ᱪᱚᱨᱤᱛᱨᱚ ᱩᱱᱟᱹᱜ ᱜᱟᱱ ᱮᱫᱟᱭ ᱥᱮ ᱵᱟᱝ, ᱚᱱᱟ ᱫᱚ ᱵᱟᱝ᱾ ᱤᱧᱟᱹᱜ ᱠᱩᱴᱷᱤᱱ ᱪᱮᱦᱨᱟᱭ ᱥᱟᱡᱟᱣ ᱠᱟᱱᱟᱭᱟ᱾ ᱦᱮᱸ, ᱦᱚᱸᱜᱼᱚᱭ ᱱᱚᱣᱟ ᱥᱮᱫ ᱜᱮ ᱵᱟᱹᱲᱛᱤ ᱪᱟᱞᱟᱣᱮᱱ ᱛᱟᱵᱚᱱᱟ᱾ ᱵᱟᱝ ᱠᱚ ᱞᱟᱹᱭᱟ, ᱯᱟᱦᱞᱮ ᱫᱚᱨᱥᱚᱱᱫᱷᱟᱨᱤ, ᱯᱷᱤᱨ ᱜᱩᱱ ᱵᱤᱪᱟᱨᱤ᱾ ᱟᱫᱚ ᱚᱱᱮ ᱫᱚᱨᱥᱚᱱᱫᱷᱟᱨᱤ ᱧᱮᱞᱛᱮ ᱩᱱᱤᱭᱟᱜ ᱜᱩᱱ ᱫᱚ ᱦᱚᱭᱛᱳ ᱟᱫᱚ ᱵᱟᱵᱚᱱ ᱧᱮᱞ ᱞᱮᱫᱟ᱾ ᱦᱮᱸ, ᱢᱮᱱᱠᱷᱟᱱ ᱫᱚᱨᱥᱚᱱᱫᱷᱟᱨᱤ ᱥᱟᱶ ᱥᱟᱶ ᱛᱮᱜᱮ ᱚᱱᱟ ᱜᱩᱱ ᱟᱢ ᱟᱹᱜᱩ ᱦᱩᱭᱩᱜ ᱛᱟᱢᱟ᱾ ᱨᱟᱡᱽ ᱛᱚ ᱨᱟᱡᱽ ᱞᱮᱠᱟᱜᱮ ᱟᱢ ᱫᱚ ᱤᱭᱟᱹ ᱩᱫᱩᱜ ᱦᱩᱭᱩᱜ ᱛᱟᱢᱟ᱾ ᱦᱮᱸ, ᱛᱟᱨᱯᱚᱨᱮ ᱥᱤᱯᱟᱹᱦᱤ ᱛᱚ ᱥᱤᱯᱟᱹᱦᱤ ᱞᱮᱠᱟᱜᱮ᱾ ᱦᱮᱸ, ᱱᱚᱜᱼᱚᱭ ᱱᱚᱣᱟ ᱠᱚ ᱯᱳᱭᱞᱳ ᱥᱮᱫ ᱫᱚ ᱛᱩᱞᱟᱹᱡᱚᱠᱷᱟ ᱞᱮᱠᱷᱟᱱ ᱜᱷᱟᱴᱛᱤ ᱫᱚ ᱛᱟᱦᱮᱸ ᱠᱟᱱ ᱜᱮᱭᱟ᱾ ᱟᱫᱚ ᱱᱤᱛᱚᱜ ᱠᱤᱪᱷᱩᱴᱟ ᱫᱚ ᱜᱷᱟᱴᱛᱤ ᱫᱚ ᱯᱩᱨᱚᱱ ᱧᱮᱞᱚᱜ ᱠᱟᱱ ᱨᱮᱦᱚᱸ, ᱢᱮᱱᱠᱷᱟᱱ ᱜᱟᱭᱟᱱ ᱨᱮ ᱟᱵᱟᱨ ᱢᱚᱥᱞᱟ ᱠᱚᱢᱚᱜ ᱠᱟᱱᱟ᱾ ᱢᱤᱫᱴᱟᱝ ᱫᱩᱞᱟᱹᱲ ᱠᱟᱹᱦᱱᱤ ᱜᱮ ᱢᱤᱫ ᱧᱤᱫᱟᱹ ᱟᱢ ᱢᱤᱫᱴᱟᱝ ᱜᱟᱭᱟᱱᱮᱢ ᱚᱞ ᱮᱫᱟ, ᱟᱫᱚ ᱮᱠᱜᱷᱮᱭᱮ ᱜᱚᱫᱚᱜ ᱠᱟᱱᱟ᱾ ᱟᱢ ᱢᱤᱫᱴᱟᱝ ᱫᱩᱞᱟᱹᱲ ᱥᱤᱱ ᱜᱮ ᱡᱩᱫᱤ ᱵᱟᱨ ᱵᱟᱨ ᱩᱫᱩᱜᱟᱢ, ᱚᱱᱟ ᱫᱚ ᱦᱟᱲᱦᱟᱫᱚᱜᱼᱟ, ᱟᱨ ᱵᱟᱠᱷᱟᱡ ᱫᱚ ᱠᱟᱥᱟᱜᱼᱟ᱾ ᱱᱚᱣᱟ ᱛᱟᱦᱞᱮ ᱵᱚᱱᱚᱫᱚᱞ ᱪᱤᱛᱟᱹᱨ ᱦᱚᱸ ᱧᱮᱞ ᱧᱟᱢᱚᱜ ᱠᱟᱱᱟ᱾ ᱦᱮᱸ, ᱚᱱᱟ ᱥᱮᱫ ᱛᱮᱫᱚ ᱴᱷᱤᱠ ᱜᱮᱭᱟ᱾ ᱦᱮᱸ, ᱥᱴᱮᱡᱽ ᱠᱚᱨᱮ ᱦᱚᱸ ᱠᱤ ᱚᱱᱠᱟᱱᱟᱜ ᱯᱟᱹᱦᱤᱞ ᱪᱮᱫ ᱞᱮᱠᱟ ᱛᱟᱦᱮᱸ ᱠᱟᱱᱟ ᱱᱤᱛᱚᱜ? ᱯᱟᱹᱦᱤᱞ ᱫᱚ ᱪᱮᱫ ᱞᱮᱠᱟ, ᱢᱟᱱᱮ ᱰᱟᱭᱞᱚᱜ ᱠᱚ ᱱᱚᱝᱠᱟ ᱞᱟᱹᱭᱚᱜᱚᱜ ᱠᱟᱱ ᱛᱟᱦᱮᱸ, ᱢᱟᱱᱮ ᱴᱷᱤᱠ ᱡᱮᱱᱚ ᱜᱚᱲᱦᱚᱱ ᱟᱛᱮᱫ ᱠᱚ ᱞᱟᱹᱭᱮᱫ ᱛᱟᱦᱮᱸ᱾ ᱢᱮᱱᱠᱷᱟᱱ ᱠᱟᱛᱷᱟ ᱪᱮᱛᱟᱱ ᱠᱟᱛᱷᱟ, ᱴᱩ the point ᱜᱟᱞᱢᱟᱨᱟᱣ ᱫᱚ ᱩᱱ ᱡᱚᱠᱷᱚᱡ ᱫᱚ ᱩᱱᱟᱹᱜ ᱫᱚ ᱵᱟᱝ ᱛᱟᱦᱮᱸ ᱠᱟᱱᱟ᱾ ᱫᱚ ᱜᱚᱲᱦᱚᱱ ᱟᱛᱮᱫ ᱜᱮ ᱡᱟᱦᱟᱸᱭ ᱡᱟᱦᱟᱱᱟᱜ ᱮ ᱞᱟᱹᱭ ᱮᱫᱟ, ᱦᱮᱸ, ᱨᱟᱜ ᱮᱫ ᱦᱚᱸᱭ ᱜᱚᱲᱦᱚᱱ ᱟᱛᱮᱫ ᱜᱮ ᱨᱟᱜ ᱮᱫᱟᱭ᱾ ᱦᱮᱸ, ᱟᱥᱚᱞ ᱠᱤᱱᱛᱩ ᱢᱟᱱᱮ ᱚᱱᱛᱚᱨ ᱠᱷᱚᱱ ᱫᱚ ᱨᱟᱜ ᱩᱰᱩᱠᱚᱜ ᱠᱟᱱᱟ ᱥᱮ ᱵᱟᱝ, ᱫᱩᱠ ᱩᱰᱩᱠᱚᱜ ᱠᱟᱱᱟ ᱥᱮ ᱵᱟᱝ, ᱟᱫᱚ ᱚᱱᱮ ᱤᱭᱟᱹ ᱛᱮᱜᱮ, ᱢᱚᱪᱟ ᱛᱮᱜᱮ, ᱦᱮᱸ, ᱦᱟᱦᱚ ᱯᱟᱯᱚᱜ ᱠᱟᱱᱟᱭ ᱫᱚᱢᱮ, ᱮᱠᱫᱚᱢ, ᱦᱮᱸ, ᱛᱟᱣᱟᱜ ᱛᱟᱨᱠᱚ ᱟᱹᱪᱩᱨᱚᱜ ᱠᱟᱱᱟᱭ᱾ ᱱᱚᱣᱟ ᱜᱮ ᱡᱮᱱᱚ ᱦᱩᱭᱩᱜ ᱠᱟᱱᱟ᱾ ᱢᱮᱱᱠᱷᱟᱱ ᱜᱟᱭᱟᱱ ᱵᱷᱤᱛᱨᱤ ᱨᱮ ᱟᱢ ᱵᱟᱢ ᱵᱚᱞᱚ ᱞᱮᱱᱠᱷᱟᱱ ᱚᱱᱟ ᱠᱚᱫᱚ ᱵᱟᱝ ᱦᱤᱡᱩᱜᱼᱟ᱾ ᱠᱟᱨᱚᱱ ᱟᱞᱮ ᱦᱚᱸᱛᱚ ᱞᱮ ᱚᱵᱷᱤᱱᱚᱭ ᱠᱟᱫᱟ᱾ ᱤᱧ ᱫᱚ ᱱᱤᱡᱮ ᱜᱤᱧ ᱞᱟᱹᱭ ᱮᱫᱟ, ᱤᱧᱟᱹᱜ ᱫᱩᱨᱵᱚᱞᱚᱛᱟ ᱛᱟᱦᱮᱸ ᱠᱟᱱᱟ, ᱤᱧ ᱫᱚ ᱡᱩᱫᱤ ᱤᱢᱳᱥᱚᱱᱟᱞ ᱥᱤᱱ ᱦᱩᱭᱩᱜᱼᱟ, ᱚᱨᱤᱡᱤᱱᱟᱞᱤ ᱨᱟᱜ ᱩᱰᱩᱠᱚᱜ ᱛᱤᱧᱟ᱾ ᱟᱨ ᱱᱮᱛᱟᱨ ᱫᱚ ᱚᱱᱮ ᱨᱟᱜ ᱩᱫᱩᱜ ᱞᱟᱹᱜᱤᱫ ᱛᱮ ᱠᱷᱟᱹᱞᱤ ᱦᱚᱭᱛᱳ ᱦᱮᱸᱠᱚᱜ ᱟᱛᱮᱫ, ᱤᱭᱟᱹ ᱟᱛᱮ, ᱜᱚᱲᱦᱚᱱ ᱟᱛᱮᱫ, ᱦᱮᱸ, ᱱᱚᱝᱠᱟᱭ ᱤᱭᱟᱹᱭᱮᱫᱟ᱾ ᱢᱮᱱᱠᱷᱟᱱ ᱟᱢ ᱡᱩᱫᱤ ᱚᱱᱟ ᱪᱚᱨᱤᱛᱨᱚ ᱵᱷᱤᱛᱨᱤ ᱨᱮ ᱵᱟᱢ ᱵᱚᱞᱚ ᱞᱮᱱᱟ, ᱛᱟᱦᱞᱮ ᱟᱫᱚ ᱚᱱᱟ, ᱢᱟᱱᱮ, ᱜᱟᱭᱟᱱ ᱛᱮᱫ ᱜᱮ ᱢᱟᱨᱮ ᱡᱚᱝᱟ᱾ ᱜᱚᱢᱠᱮ, ᱱᱚᱰᱮ ᱡᱟᱦᱟᱸᱢ ᱞᱟᱹᱭ ᱠᱮᱫᱟ ᱡᱮ ᱡᱟᱦᱟᱸ ᱪᱚᱨᱤᱛ ᱥᱮ ᱚᱵᱷᱤᱱᱚᱭ ᱨᱮᱱᱟᱜ ᱠᱟᱛᱷᱟᱢ ᱞᱟᱹᱭ ᱮᱫᱟ, ᱯᱟᱹᱦᱤᱞ ᱡᱟᱦᱟᱸ ᱜᱟᱭᱟᱱ ᱨᱮ ᱡᱟᱦᱟᱸ ᱪᱚᱨᱤᱛ ᱠᱚ ᱛᱟᱦᱮᱱ ᱛᱟᱦᱮᱸᱫ, ᱚᱱᱟ ᱪᱚᱨᱤᱛ ᱦᱤᱥᱟᱹᱵ ᱛᱮ ᱠᱤ ᱚᱱᱠᱟᱱ ᱜᱟᱭᱱᱟᱦᱟᱨ ᱥᱮ ᱜᱟᱭᱱᱟᱦᱟᱨᱤ ᱠᱚ ᱧᱟᱢᱚᱜ ᱠᱟᱱ ᱛᱟᱦᱮᱸᱫ, ᱥᱮ ᱨᱤᱦᱟᱨᱥᱟᱞ ᱠᱟᱛᱮ ᱥᱮ ᱡᱟᱦᱟᱸ ᱞᱮᱠᱟᱛᱮ ᱚᱱᱟ ᱨᱮᱱ ᱠᱚ ᱧᱟᱢᱚᱜ ᱛᱟᱦᱮᱸᱫ, ᱥᱮ ᱚᱠᱟ ᱞᱮᱠᱟ? ᱵᱟᱪᱷᱟᱣ ᱞᱮᱠᱚ ᱠᱷᱟᱱ ᱫᱚ ᱧᱟᱢᱚᱜ ᱜᱮᱭᱟ ᱠᱚ, ᱠᱟᱨᱚᱱ ᱟᱞᱮ ᱦᱚᱸᱛᱚ ᱮᱠᱮᱱ ᱢᱩᱨᱩᱠᱷ ᱦᱚᱲ ᱟᱛᱮᱫ ᱞᱮ ᱚᱵᱷᱤᱱᱚᱭ ᱟᱠᱟᱫᱟ᱾ ᱦᱮᱸ, ᱢᱮᱱᱠᱷᱟᱱ ᱩᱱᱠᱩ ᱫᱚ ᱱᱚᱝᱠᱟ ᱜᱮ ᱥᱤᱠᱷᱟᱹᱣ ᱯᱟᱲᱦᱟᱣ ᱞᱟᱹᱭ ᱞᱟᱹᱭ ᱛᱮ ᱦᱮᱣᱟ ᱦᱚᱪᱚ ᱦᱩᱭ ᱠᱟᱱᱟ, ᱟᱡ ᱛᱮᱜᱮ ᱚᱱᱟ ᱜᱟᱭᱟᱱ ᱵᱷᱤᱛᱨᱤ ᱨᱮ ᱵᱚᱞᱚᱱᱟᱭ᱾ ᱢᱮᱱᱠᱷᱟᱱ ᱚᱱᱮ ᱚᱱᱟ ᱨᱮ ᱜᱷᱟᱹᱴᱛᱤ ᱫᱚ ᱢᱮᱱᱟᱜᱼᱟ, ᱤᱧ ᱞᱟᱹᱭᱫᱟᱹᱧ ᱛᱚ᱾ ᱵᱟᱝᱠᱷᱟᱱ ᱫᱚ ᱦᱚᱲ ᱫᱚ ᱢᱮᱱᱟᱜ ᱠᱚᱜᱮᱭᱟ, ᱵᱟᱹᱱᱩᱜ ᱠᱚᱣᱟ ᱱᱚᱝᱠᱟ ᱫᱚ ᱵᱟᱹᱱᱩᱜᱼᱟ᱾ ᱩᱱᱠᱩ ᱵᱷᱤᱛᱨᱤ ᱨᱮᱜᱮ ᱟᱢ ᱵᱟᱪᱷᱟᱣ ᱦᱩᱭᱩᱜ ᱛᱟᱢᱟ, ᱚᱠᱚᱭ ᱫᱚ ᱚᱠᱟᱴᱟᱜ ᱪᱚᱨᱤᱛᱨᱚ ᱨᱮ ᱜᱟᱱᱚᱜ ᱟᱭ᱾ ᱦᱮᱸ, ᱱᱚᱣᱟ ᱴᱷᱤᱠ ᱵᱟᱪᱷᱟᱣ ᱧᱟᱢ ᱦᱩᱭᱩᱜ ᱛᱟᱢᱟ᱾ ᱠᱟᱨᱚᱱ ᱚᱱᱟ ᱫᱚ ᱥᱟᱵ ᱠᱟᱜ ᱢᱮ 30-40 ᱡᱚᱱ ᱟᱨᱴᱤᱥᱴ ᱠᱚ ᱞᱟᱜᱟᱜᱼᱟ᱾ ᱟᱫᱚ ᱴᱷᱤᱠ ᱩᱱᱤ ᱚᱱᱟ ᱪᱚᱨᱤᱛᱨᱚᱭ ᱜᱟᱱᱟ ᱥᱮ ᱵᱟᱝ, ᱚᱱᱟ ᱞᱟᱹᱜᱤᱫ ᱫᱚ ᱟᱢᱜᱮ ᱦᱚᱲ ᱠᱚ ᱵᱟᱪᱷᱟᱣ ᱧᱟᱢ ᱦᱩᱭᱩᱜ ᱛᱟᱢᱟ ᱡᱮ ᱦᱮᱸ, ᱱᱩᱭ ᱫᱚ ᱱᱚᱝᱠᱟᱱᱟᱜ ᱮ ᱫᱟᱲᱮᱭᱟᱜᱼᱟ᱾ ᱯᱟᱹᱦᱤᱞ ᱛᱚ ᱟᱸᱡᱚᱢ ᱟᱠᱟᱱᱟ ᱡᱮ ᱛᱤᱨᱞᱟᱹ ᱠᱚᱣᱟᱜ ᱡᱟᱦᱟᱸ ᱪᱩᱨᱤᱛ ᱠᱚ ᱛᱟᱦᱮᱱ ᱛᱟᱦᱮᱸᱫ, ᱠᱚᱲᱟ ᱦᱚᱯᱚᱱ ᱜᱮᱠᱚ ᱠᱚᱨᱟᱣ ᱛᱟᱦᱮᱸᱫ᱾ ᱱᱮᱛᱟᱨ ᱛᱤᱱᱟᱹᱜ ᱜᱟᱱ ᱚᱱᱟᱨᱮ, ᱛᱟᱦᱞᱮ ᱛᱤᱨᱞᱟᱹ ᱠᱚᱠᱚ ᱦᱮᱡ ᱥᱮᱴᱮᱨᱚᱜ ᱠᱟᱱᱟ ᱥᱮ ᱚᱵᱷᱤᱱᱚᱭ ᱯᱟᱦᱴᱟ ᱨᱮᱠᱚ ᱦᱤᱡᱩᱜ ᱠᱟᱱᱟ, ᱱᱚᱣᱟ ᱵᱟᱵᱚᱛ ᱠᱟᱹᱴᱤᱡ ᱞᱟᱹᱭ ᱟᱵᱚᱱ᱾ ᱵᱟᱝ, ᱱᱮᱛᱟᱨ ᱫᱚ ᱟᱫᱚ ᱚᱱᱮ ᱯᱨᱚᱯᱷᱮᱥᱚᱱᱟᱞ ᱥᱮᱫ ᱥᱮᱱ ᱟᱠᱟᱱ ᱛᱮ ᱛᱤᱨᱞᱟᱹ ᱠᱚᱫᱚ ᱠᱚ ᱦᱤᱡᱩᱜ ᱠᱟᱱ ᱜᱮᱭᱟ, ᱧᱟᱢᱚᱜ ᱠᱟᱱ ᱜᱮᱭᱟ ᱠᱚ᱾ ᱢᱮᱱᱠᱷᱟᱱ ᱟᱞᱮ ᱦᱚᱸᱛᱚ ᱯᱳᱭᱞᱳ ᱥᱮᱫ ᱫᱚ ᱛᱤᱨᱞᱟᱹ ᱫᱚ ᱵᱟᱞᱮ ᱧᱟᱢ ᱟᱠᱟᱫ ᱠᱚᱣᱟ᱾ ᱟᱹᱰᱤ ᱛᱟᱭᱚᱢ ᱥᱮᱫ ᱠᱚ ᱧᱟᱢ ᱮᱱᱟ᱾ ᱱᱤᱛᱚᱜ ᱫᱚ ᱛᱤᱨᱞᱟᱹ ᱠᱚᱣᱟᱜ ᱪᱩᱨᱤᱛ ᱫᱚ ᱛᱤᱨᱞᱟᱹ ᱠᱚ ᱠᱚᱨᱟᱣ ᱮᱫᱟ᱾ ᱦᱮᱸ᱾ ᱥᱴᱮᱡᱽ ᱥᱟᱯᱲᱟᱣ ᱨᱮ ᱚᱱᱠᱟᱱ ᱵᱚᱱᱚᱫᱚᱞ ᱠᱚᱢ ᱧᱮᱞ ᱧᱟᱢ ᱮᱫᱟ? ᱯᱟᱹᱦᱤᱞ ᱪᱮᱫ ᱞᱮᱠᱟ ᱛᱟᱦᱮᱸ ᱠᱟᱱᱟ, ᱱᱤᱛᱚᱜ ᱚᱠᱟ ᱞᱮᱠᱟ? ᱦᱮᱸ, ᱱᱤᱛᱚᱜ ᱠᱤᱪᱷᱩ ᱥᱟᱡᱽᱵᱟᱡᱽ ᱠᱚᱫᱚ ᱵᱷᱟᱲᱟ ᱛᱮ ᱧᱟᱢᱚᱜ ᱠᱟᱱ ᱦᱚᱛᱮᱡ ᱛᱮ ᱥᱴᱮᱡᱽ ᱠᱚᱫᱚ ᱥᱟᱯᱲᱟᱣ ᱫᱟᱲᱮᱭᱟᱜ ᱠᱟᱱᱟ ᱠᱚ ᱚᱱᱠᱟ ᱜᱮ᱾ ᱟᱵᱟᱨ ᱯᱚᱨᱮ ᱛᱮ ᱛᱚᱧ ᱟᱸᱡᱚᱢ ᱮᱫᱟ ᱵᱟᱨᱭᱟ ᱯᱮᱭᱟ ᱥᱴᱮᱡᱽ ᱨᱮᱦᱚᱸ ᱚᱵᱷᱤᱱᱚᱭ ᱮᱦᱚᱵ ᱟᱠᱟᱱᱟ᱾ ᱛᱟᱨ ᱢᱟᱱᱮ ᱚᱱᱟ ᱠᱚᱫᱚ ᱯᱩᱨᱟᱹ ᱞᱟᱭᱴᱤᱝ ᱠᱚᱨᱮᱱᱟᱜ ᱥᱩᱡᱳᱜᱽ ᱱᱮᱛᱟᱨ ᱫᱚ ᱦᱮᱡ ᱟᱠᱟᱱᱟ, ᱢᱟᱭᱠᱤᱝ ᱨᱮᱱᱟᱜ ᱦᱚᱸ ᱥᱩᱡᱳᱜᱽ ᱦᱮᱡ ᱟᱠᱟᱱᱟ᱾ ᱯᱟᱹᱦᱤᱞ ᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱯᱟᱹᱦᱤᱞ ᱫᱚ ᱚᱱᱮ ᱢᱚᱪᱟ ᱛᱮᱜᱮ, ᱟᱵ ᱵᱷᱟᱵ ᱛᱮᱜᱮ ᱡᱟᱦᱟᱸ ᱩᱰᱟᱹᱝ ᱮᱢ ᱵᱩᱡᱷᱟᱹᱣ ᱦᱚᱪᱚᱭᱮᱭᱟ ᱱᱚᱝᱠᱟᱱ ᱥᱤᱱ ᱠᱟᱱᱟ᱾ ᱦᱮᱸ, ᱱᱚᱣᱟ ᱫᱚ ᱜᱟᱰᱟ ᱫᱷᱟᱨᱮ ᱞᱤᱧ, ᱡᱷᱟᱨᱱᱟ ᱫᱷᱟᱨᱮ ᱞᱤᱧ ᱫᱩᱲᱩᱵ ᱠᱟᱛᱮ ᱞᱤᱧ ᱜᱟᱞᱢᱟᱨᱟᱜ ᱠᱟᱱᱟ᱾ ᱚᱱᱟ ᱫᱚ ᱟᱢᱟᱜ ᱠᱟᱛᱷᱟ ᱵᱟᱛᱨᱟ ᱛᱮᱜᱮ ᱵᱩᱡᱷᱟᱹᱣ ᱦᱚᱪᱚ ᱦᱩᱭᱩᱜ ᱛᱟᱢᱟ᱾ ᱢᱮᱱᱠᱷᱟᱱ ᱱᱤᱛᱚᱜ ᱫᱚ ᱢᱚᱱᱮ ᱞᱮᱠᱷᱟᱱ ᱟᱢ ᱫᱚ ᱚᱱᱟ ᱪᱤᱛᱟᱹᱨ ᱠᱚᱦᱚᱸᱢ ᱟᱹᱜᱩ ᱫᱟᱲᱮᱭᱟᱜ ᱠᱟᱱᱟ᱾ ᱞᱟᱭᱴᱤᱝ ᱢᱟᱫᱽᱫᱷᱚᱢ ᱛᱮ, ᱟᱨ ᱵᱟᱠᱷᱟᱡ ᱫᱚ ᱥᱤᱱᱟᱨᱤ ᱜᱮ ᱚᱱᱠᱟ ᱛᱮᱭᱟᱨ ᱠᱟᱛᱮ ᱟᱹᱜᱩ ᱫᱟᱲᱮᱭᱟᱜ ᱠᱟᱱᱟ᱾ ᱡᱟᱦᱟᱸᱢ ᱞᱟᱹᱭ ᱠᱮᱫᱟ, ᱱᱚᱣᱟ ᱫᱚ ᱦᱩᱭᱩᱜ ᱠᱟᱱᱟ, ᱞᱟᱹᱭ ᱜᱟᱱᱚᱜᱼᱟ, ᱢᱚᱰᱟᱨᱱ ᱴᱮᱠᱱᱳᱞᱚᱡᱤ ᱨᱮᱱᱟᱜ ᱵᱮᱵᱚᱦᱟᱨ ᱱᱤᱛᱚᱜ ᱜᱟᱭᱟᱱ ᱠᱚᱨᱮ ᱦᱩᱭᱩᱜᱚᱜ ᱠᱟᱱᱟ᱾ ᱱᱚᱜᱼᱚᱭ ᱡᱮᱢ ᱞᱟᱹᱭ ᱠᱮᱫᱟ ᱡᱮ ᱯᱟᱹᱦᱤᱞ ᱜᱟᱭᱟᱱ ᱠᱚᱨᱮ ᱡᱟᱦᱟᱸ ᱡᱷᱟᱨᱱᱟ ᱫᱟᱜ ᱨᱮᱱᱟᱜ ᱜᱮ ᱥᱟᱰᱮ, ᱚᱱᱟ ᱠᱟᱛᱷᱟ ᱨᱮᱜᱮ ᱦᱤᱡᱩᱜ ᱛᱟᱦᱮᱸᱫ, ᱱᱤᱛᱚᱜ ᱫᱚ ᱚᱱᱟ ᱴᱮᱠᱱᱳᱞᱚᱡᱤ ᱫᱟᱨᱟᱭ ᱛᱮ ᱥᱟᱣᱩᱱᱰ ᱤᱯᱷᱮᱠᱴᱥ ᱮᱢ ᱠᱟᱛᱮ ᱚᱱᱟ ᱠᱚ ᱦᱩᱭᱩᱜ ᱠᱟᱱᱟ᱾ ᱱᱚᱣᱟ ᱨᱮ ᱛᱤᱱᱟᱹᱜ ᱜᱟᱱ ᱵᱚᱫᱚᱞ ᱟᱠᱟᱱᱟ ᱟᱢᱮᱢ ᱧᱮᱞ ᱧᱟᱢ ᱮᱫᱟ? ᱵᱚᱫᱚᱞ ᱫᱚ ᱵᱚᱫᱚᱞ ᱟᱠᱟᱱᱟ᱾ ᱱᱤᱛᱚᱜ ᱫᱚ ᱛᱤᱱᱟᱹᱜ ᱜᱟᱱ ᱴᱮᱠᱱᱳᱞᱚᱡᱤ ᱥᱮᱫ ᱛᱮ ᱞᱟᱦᱟᱜ ᱠᱟᱱᱟ ᱫᱤᱥᱚᱢ, ᱠᱟᱨᱵᱟᱨ ᱠᱚ ᱛᱤᱱᱟᱹᱜ ᱞᱟᱦᱟᱜ ᱠᱟᱱᱟ, ᱩᱱᱟᱹᱜ ᱢᱟᱱᱮ ᱱᱚᱣᱟ ᱠᱚ ᱦᱤᱡᱩᱜ ᱠᱟᱱᱟ, ᱵᱮᱵᱚᱦᱟᱨ ᱮᱫᱟᱵᱚᱱ, ᱚᱱᱟ ᱥᱮᱫ ᱛᱮᱫᱚ ᱵᱚᱫᱚᱞ ᱫᱚ ᱦᱩᱭ ᱟᱠᱟᱱ ᱜᱮᱭᱟ᱾ ᱢᱮᱱᱠᱷᱟᱱ ᱟᱢ ᱤᱭᱩᱡᱽ ᱚᱠᱟ ᱞᱮᱠᱟᱢ ᱜᱟᱱ ᱫᱟ ᱥᱮ ᱵᱟᱝ, ᱚᱱᱟ ᱦᱚᱸ ᱢᱟᱨᱟᱝ ᱡᱤᱱᱤᱥ ᱠᱟᱱᱟ᱾ ᱚᱱᱟ ᱠᱚ ᱴᱷᱤᱠ ᱴᱷᱤᱠ ᱠᱟᱹᱢᱤ ᱨᱮᱢ ᱞᱟᱜᱟᱣ ᱫᱟᱲᱮᱭᱟᱜ ᱠᱟᱱᱟ ᱥᱮ ᱵᱟᱝ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱚᱵᱤᱜᱚᱛ ᱱᱚᱣᱟ ᱥᱟᱛᱟᱢ ᱵᱟᱵᱚᱛ ᱱᱚᱰᱮ ᱥᱴᱩᱰᱤᱭᱳ ᱨᱮ ᱥᱮᱴᱮᱨ ᱮ ᱛᱟᱦᱮᱸ ᱠᱟᱱᱟ ᱨᱚᱵᱤᱞᱟᱞ ᱴᱩᱰᱩ ᱜᱚᱢᱠᱮ᱾ ᱜᱚᱢᱠᱮ, ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜᱼᱟ᱾ ᱟᱨᱦᱚᱸ ᱫᱚᱥᱟᱨ ᱦᱟᱹᱴᱤᱧ ᱨᱮ ᱧᱟᱯᱟᱢ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱚᱵᱤᱜᱚᱛ ᱱᱚᱣᱟ ᱥᱟᱛᱟᱢ ᱵᱟᱵᱚᱛ ᱧᱩᱛᱩᱢᱟᱱ ᱜᱟᱭᱟᱱ ᱚᱱᱚᱞᱤᱭᱟᱹ ᱨᱚᱵᱤᱞᱟᱞ ᱴᱩᱰᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ ᱟᱨ ᱟᱸᱡᱚᱢᱚᱜᱼᱟ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾